ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱧᱩᱛᱩᱢᱟᱱ ᱚᱱᱚᱞᱤᱭᱟᱹ ᱟᱨ ᱵᱟᱝ ᱥᱟᱶᱛᱟ ᱥᱩᱥᱟᱹᱨᱤᱭᱟᱹ ᱜᱚᱢᱟᱥᱛᱟ ᱯᱨᱚᱥᱟᱫᱽ ᱥᱚᱨᱮᱱᱟᱜ 99 ᱟᱱᱟᱜ ᱡᱟᱱᱟᱢ ᱢᱟᱦᱟ᱾ ᱟᱡᱟᱜ ᱱᱚᱣᱟ ᱡᱟᱱᱟᱢ ᱢᱟᱦᱟ ᱨᱮ ᱛᱮᱦᱮᱧ ᱥᱟᱱᱟᱢ ᱦᱚᱲ ᱠᱚ ᱟᱭᱢᱟ ᱥᱟᱹᱜᱩᱱ ᱵᱮᱣᱨᱟ ᱠᱚ ᱪᱟᱞ ᱟᱠᱟᱫᱮᱭᱟ, ᱢᱮᱱᱠᱷᱟᱱ ᱟᱡᱟᱜ ᱮᱱᱮᱢ ᱡᱟᱦᱟᱸ ᱢᱮᱱᱟᱜ ᱟᱠᱟᱫ, ᱚᱱᱟ ᱥᱚᱢᱟᱡᱽ ᱞᱟᱹᱜᱤᱫ ᱟᱨ ᱥᱟᱶᱦᱮᱫ ᱞᱟᱹᱜᱤᱫ ᱛᱮ ᱟᱹᱰᱤ ᱫᱟᱹᱨᱩᱢ ᱫᱟᱜ ᱜᱮᱭᱟ᱾ ᱜᱚᱢᱟᱥᱛᱟ ᱯᱨᱚᱥᱟᱫᱽ ᱥᱚᱨᱮᱱ ᱜᱚᱢᱠᱮ ᱤᱫᱤ ᱠᱟᱛᱮᱱ ᱧᱮᱞᱟᱵᱚᱱ ᱱᱤᱭᱟᱹ ᱦᱩᱰᱤᱧ ᱢᱟᱪᱷᱟ ᱨᱮᱛᱮᱫ᱾ ᱜᱚᱢᱟᱥᱛᱟ ᱯᱨᱚᱥᱟᱫᱽ ᱥᱚᱨᱮᱱ ᱜᱚᱢᱠᱮ ᱫᱚ ᱥᱟᱱᱛᱟᱞᱤ ᱨᱤᱱᱤᱡ ᱧᱩᱛᱩᱢᱟᱱ ᱚᱱᱚᱞᱤᱭᱟᱹ, ᱥᱟᱶᱛᱟ ᱥᱩᱥᱟᱹᱨᱤᱭᱟᱹ ᱥᱟᱶᱛᱮ ᱢᱟᱪᱮᱛ᱾ ᱜᱚᱢᱟᱥᱛᱟ ᱜᱚᱢᱠᱮ ᱫᱚ 1943 ᱥᱟᱹᱦᱤᱛ ᱨᱮ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱦᱚᱱᱚᱛ ᱨᱮᱱᱟᱜ ᱵᱟᱱᱰᱣᱟᱱ ᱥᱩᱨ ᱩᱫᱟᱹᱞᱵᱚᱱᱤ ᱟᱹᱛᱩ ᱨᱮ ᱡᱟᱱᱟᱢ ᱞᱮᱱ ᱛᱟᱦᱮᱱᱮ᱾ ᱵᱟᱵᱟᱣᱟᱜ ᱧᱩᱛᱩᱢ ᱫᱚ ᱜᱳᱵᱤᱱᱫᱚ ᱥᱚᱨᱮᱱ ᱟᱨ ᱟᱭᱳᱣᱟᱜ ᱧᱩᱛᱩᱢ ᱫᱚ ᱢᱚᱱᱵᱟᱞᱟ ᱥᱚᱨᱮᱱ ᱠᱟᱱ ᱛᱟᱦᱮᱸᱱ᱾ ᱩᱱᱤᱭᱟᱜ ᱜᱤᱫᱽᱨᱟᱹ ᱵᱮᱲᱟ ᱨᱮᱱᱟᱜ ᱚᱞ ᱯᱟᱲᱦᱟᱣ ᱠᱚᱫᱚ ᱠᱮᱥᱨᱟ ᱯᱨᱟᱭᱢᱟᱨᱤ ᱥᱠᱩᱞ ᱨᱮ ᱦᱩᱭ ᱞᱮᱱ ᱛᱟᱦᱮᱸᱱ᱾ ᱦᱟᱦᱟᱲᱟ ᱠᱟᱛᱷᱟ, ᱧᱤᱫᱟᱹ ᱵᱮᱲᱟ ᱡᱟᱦᱟᱸ ᱛᱤᱱ ᱡᱚᱠᱷᱚᱱ ᱜᱤᱫᱽᱨᱟᱹ ᱠᱚ ᱯᱟᱲᱦᱟᱣ ᱛᱟᱦᱮᱱ ᱠᱚ, ᱩᱱ ᱚᱠᱛᱚ ᱨᱮᱜᱮ ᱩᱱᱠᱩᱣᱟᱜ ᱯᱟᱲᱦᱟᱣ ᱟᱛᱮᱱ ᱠᱟᱛᱮᱱ ᱜᱮ ᱜᱚᱢᱟᱥᱛᱟ ᱜᱚᱢᱠᱮ ᱪᱮᱫᱚᱜ ᱛᱟᱦᱮᱱᱮ᱾ ᱚᱲᱟᱜ ᱨᱮ ᱱᱩᱱᱟᱹᱜ ᱨᱮᱸᱜᱮᱡ ᱛᱟᱦᱮᱱ ᱠᱚᱫᱚ ᱢᱤᱫᱴᱟᱝ ᱦᱟᱹᱨᱠᱤᱱ ᱦᱚᱸ ᱵᱟᱝᱠᱚ ᱠᱤᱨᱤᱧ ᱫᱟᱲᱮᱭᱟᱜ ᱠᱟᱱ ᱛᱟᱦᱮᱸᱱ᱾ ᱜᱚᱢᱟᱥᱛᱟ ᱜᱚᱢᱠᱮ ᱟᱡᱟᱜ ᱢᱮᱴᱨᱤᱠᱩᱞᱮᱥᱚᱱ ᱫᱚ ᱰᱚᱠᱴᱚᱨ ᱚᱢᱚᱨᱱᱟᱛᱷ ᱦᱟᱭ ᱥᱠᱩᱞ ᱠᱷᱚᱱ ᱦᱤᱱᱫᱤ ᱢᱤᱰᱤᱭᱟᱢ ᱵᱳᱨᱰ ᱛᱮ ᱯᱟᱥ ᱞᱮᱫ ᱛᱟᱦᱮᱸᱱ᱾ ᱟᱡᱟᱜ ᱡᱩᱱᱤᱭᱚᱨ ᱴᱤᱪᱟᱨ ᱵᱮᱥᱤᱠ ᱴᱨᱮᱱᱤᱝ ᱫᱚ ᱵᱟᱱᱰᱣᱟᱱ ᱨᱮᱱᱟᱜ ᱞᱳᱰᱟᱦᱟ ᱵᱮᱥᱤᱠ ᱴᱨᱮᱱᱤᱝ ᱤᱱᱥᱴᱤᱴᱭᱩᱴ ᱠᱷᱚᱱ ᱯᱩᱨᱟᱹᱣ ᱞᱮᱱ ᱛᱟᱦᱮᱸᱱ᱾ ᱚᱱᱟ ᱛᱟᱭᱚᱢ 1961 ᱥᱟᱹᱦᱤᱛ ᱨᱮ ᱯᱩᱨᱩᱞᱤᱭᱟᱹ ᱨᱮᱱᱟᱜ ᱢᱚᱫᱷᱩᱯᱩᱨ ᱟᱥᱲᱟ ᱨᱮ ᱢᱟᱪᱮᱛ ᱞᱮᱠᱟᱛᱮ ᱠᱟᱹᱢᱤ ᱮᱛᱚᱦᱚᱵ ᱞᱮᱫ ᱛᱟᱦᱮᱸᱱ᱾ ᱟᱨ ᱚᱸᱰᱮ 1980 ᱥᱟᱹᱦᱤᱛ ᱫᱷᱟᱹᱵᱤᱡ ᱛᱮ ᱢᱟᱪᱮᱛ ᱞᱮᱠᱟᱛᱮ ᱠᱟᱹᱢᱤ ᱛᱚᱨᱟᱣ ᱞᱮᱫ ᱛᱟᱦᱮᱸᱱᱮ᱾ ᱚᱱᱟ ᱛᱟᱭᱚᱢ ᱟᱡ ᱥᱤᱨᱤᱥᱜᱚᱲᱟ ᱡᱩᱱᱤᱭᱚᱨ ᱵᱮᱥᱤᱠ ᱥᱠᱩᱞ ᱛᱮ ᱥᱮᱱ ᱞᱮᱱ ᱛᱟᱦᱮᱸᱱᱮ᱾ ᱟᱨ ᱱᱚᱣᱟ ᱥᱤᱨᱤᱥᱜᱚᱲᱟ ᱠᱷᱚᱱ ᱜᱮ 2003 ᱥᱟᱹᱦᱤᱛ ᱨᱮ ᱦᱮᱰᱢᱟᱥᱴᱟᱨ ᱞᱮᱱ ᱛᱟᱦᱮᱸᱱᱮ ᱟᱨ ᱦᱮᱰᱢᱟᱥᱴᱟᱨ ᱞᱮᱠᱟ ᱛᱮᱜᱮ ᱡᱤᱨᱟᱹᱣ ᱦᱟᱛᱟᱣ ᱞᱮᱫ ᱛᱟᱦᱮᱸᱱᱮ᱾ ᱢᱮᱱᱠᱷᱟᱱ ᱚᱱᱟ ᱠᱷᱚᱱ ᱞᱟᱦᱟᱨᱮ 1960 ᱥᱟᱹᱦᱤᱛ ᱨᱮ ᱟᱡᱟᱜ ᱯᱩᱭᱞᱩ ᱯᱩᱛᱷᱤ, ᱥᱮᱨᱮᱧ ᱯᱩᱛᱷᱤ ᱚᱞ ᱞᱮᱫ ᱛᱟᱦᱮᱸᱱᱮ᱾ ᱱᱚᱣᱟ ᱯᱩᱛᱷᱤ ᱨᱮᱫᱚ ᱟᱹᱰᱤᱜᱟᱱ ᱥᱮᱨᱮᱧ ᱠᱚ ᱚᱞ ᱞᱮᱫ ᱛᱟᱦᱮᱸᱱᱮ ᱜᱚᱢᱟᱥᱛᱟ ᱜᱚᱢᱠᱮ᱾ ᱠᱟᱨᱟᱢ ᱵᱤᱱᱛᱤ, ᱛᱚᱡᱽᱵᱤᱡᱽ, ᱟᱹᱫᱤ ᱛᱷᱟᱱ, ᱱᱚᱝᱠᱟᱱ ᱜᱮᱭᱟᱵᱚᱱ ᱦᱚᱲ, ᱱᱚᱝᱠᱟ ᱜᱮ ᱛᱟᱵᱚᱱᱟ ᱥᱚᱢᱟᱡᱽ᱾ ᱚᱱᱟ ᱥᱟᱶ ᱥᱟᱶᱛᱮ ᱟᱭᱢᱟ ᱜᱟᱱ ᱥᱟᱱᱛᱟᱲᱤ ᱡᱚᱨᱱᱟᱞ ᱠᱚᱦᱚᱸ ᱚᱞ ᱞᱮᱫ ᱛᱟᱦᱮᱸᱱᱮ ᱡᱮᱞᱮᱠ ᱦᱚᱲ ᱥᱚᱢᱵᱟᱫ, ᱜᱟᱞᱢᱟᱨᱟᱣ, ᱥᱩᱥᱟᱹᱨ ᱰᱟᱦᱟᱨ, ᱴᱮᱴᱨᱮ, ᱯᱚᱥᱪᱤᱢ ᱵᱟᱝᱞᱟ, ᱥᱤᱞᱤ, ᱠᱚᱞᱚᱢ, ᱚᱸᱰᱟᱜᱚᱰᱟ, ᱦᱤᱯᱤᱲᱤ, ᱢᱤᱫᱚᱜ ᱟᱲᱟᱝ ᱮᱢᱟᱱ ᱠᱚ᱾ 1991 ᱥᱟᱹᱦᱤᱛ ᱨᱮ ᱜᱚᱢᱟᱥᱛᱟ ᱜᱚᱢᱠᱮ ᱳᱭᱮᱥᱴ ᱵᱮᱝᱜᱚᱞ ᱨᱮᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱥᱮᱞᱮᱫ ᱞᱮᱱ ᱛᱟᱦᱮᱱᱮ ᱟᱨ 2009 ᱥᱟᱹᱦᱤᱛ ᱫᱷᱟᱹᱵᱤᱡ ᱯᱟᱨᱥᱮᱛ ᱦᱩᱫᱟᱹ ᱨᱮ ᱛᱟᱦᱮᱸ ᱠᱟᱱᱟᱭ᱾ ᱚᱱᱟ ᱥᱟᱶᱛᱮ ᱯᱩᱨᱩᱞᱤᱭᱟᱹ ᱡᱤᱞᱟᱹ ᱥᱩᱥᱟᱹᱨ ᱜᱟᱶᱛᱟ ᱟᱨ ᱢᱟᱱᱵᱟᱡᱟᱨ ᱵᱟᱱᱰᱣᱟᱱ ᱛᱷᱟᱱᱟ ᱟᱹᱫᱤᱵᱟᱹᱥᱤ ᱥᱩᱥᱟᱹᱨ ᱥᱚᱢᱤᱛᱤ ᱨᱤᱱᱤᱡ ᱥᱩᱛᱨᱮᱛ ᱞᱮᱠᱟ ᱛᱮᱦᱚᱸ ᱛᱟᱦᱮᱸ ᱠᱟᱱ ᱛᱟᱦᱮᱱᱮ᱾ ᱜᱚᱢᱟᱥᱛᱟ ᱜᱚᱢᱠᱮ ᱧᱩᱛᱩᱢᱟᱱ ᱥᱟᱶᱛᱟ ᱥᱩᱥᱟᱹᱨᱤᱭᱟᱹ ᱟᱨ ᱵᱟᱝ ᱧᱩᱛᱩᱢᱟᱱ ᱚᱱᱚᱞᱤᱭᱟᱹ, ᱚᱱᱦᱮᱲᱤᱭᱟᱹ ᱥᱟᱨᱚᱫᱟ ᱯᱨᱚᱥᱟᱫᱽ ᱠᱤᱥᱠᱩ ᱜᱚᱢᱠᱮ ᱥᱟᱶ ᱛᱮᱦᱚᱸ ᱢᱮᱥᱟ ᱠᱟᱛᱮᱫ ᱟᱭᱢᱟ ᱜᱟᱱ ᱠᱟᱹᱢᱤ ᱦᱚᱨᱟ ᱨᱮ ᱥᱮᱞᱮᱫ ᱞᱮᱱ ᱛᱟᱦᱮᱱᱮ᱾ ᱡᱟᱦᱟᱸ ᱛᱤᱱᱟᱹᱜ ᱥᱟᱶᱛᱟ ᱥᱩᱥᱟᱹᱨ ᱠᱟᱹᱢᱤ ᱦᱚᱨᱟ ᱛᱟᱦᱮᱸ ᱠᱟᱱᱟ, ᱚᱱᱟ ᱠᱚᱦᱚᱸᱭ ᱛᱚᱨᱟᱣ ᱞᱮᱫᱼᱟ᱾ ᱚᱱᱟ ᱥᱟᱶᱛᱮ ᱦᱚᱲ ᱠᱚ ᱪᱤᱨᱜᱟᱹᱞ ᱠᱟᱹᱢᱤ ᱨᱮᱦᱚᱸ ᱡᱚᱲᱟᱣ ᱞᱮᱱ ᱛᱟᱦᱮᱱᱮ᱾ 1990 ᱥᱟᱹᱦᱤᱛ ᱨᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱥᱴᱟ ᱥᱮᱱ ᱠᱷᱚᱱ ᱢᱟᱹᱱ ᱠᱚ ᱪᱟᱞ ᱟᱫᱮ ᱛᱟᱦᱮᱱ ᱜᱚᱢᱟᱥᱛᱟ ᱜᱚᱢᱠᱮ᱾ ᱚᱱᱟ ᱛᱟᱭᱚᱢ 2004 ᱥᱟᱹᱦᱤᱛ ᱨᱮ ᱢᱚᱭᱩᱨᱵᱷᱚᱸᱡᱽ ᱨᱮᱱᱟᱜ ᱵᱤᱥᱚᱭ ᱨᱮ ᱦᱩᱭ ᱞᱮᱱ 19 ᱟᱱᱟᱜ ᱯᱚᱱᱰᱤᱛ ᱨᱚᱜᱷᱩᱱᱟᱛᱷ ᱢᱩᱨᱢᱩ ᱯᱷᱮᱞᱳᱥᱤᱯ ᱯᱟᱥᱴᱟ ᱥᱮᱱ ᱠᱷᱚᱱ ᱟᱡᱟᱜ ᱥᱟᱱᱛᱟᱞᱤ ᱥᱟᱶᱦᱮᱫ ᱨᱮ ᱮᱱᱮᱢ ᱠᱷᱟᱹᱛᱤᱨ ᱛᱮ ᱢᱟᱹᱱ ᱠᱚ ᱪᱟᱞ ᱟᱫᱮ ᱛᱟᱦᱮᱱ᱾ ᱚᱱᱟ ᱵᱷᱮᱜᱮᱫ ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ, ᱟᱹᱫᱤᱵᱟᱹᱥᱤ ᱞᱳᱠ ᱥᱚᱝᱥᱠᱨᱤᱛᱤ ᱯᱚᱨᱤᱥᱚᱫᱽ, ᱚᱞ ᱥᱟᱱᱛᱟᱞ ᱥᱴᱩᱰᱮᱱᱴ ᱮᱥᱳᱥᱤᱭᱮᱥᱚᱱ, ᱯᱩᱨᱩᱞᱤᱭᱟ ᱟᱹᱫᱤᱵᱟᱹᱥᱤ ᱮᱢᱯᱞᱚᱭᱤᱡ ᱨᱤᱠᱨᱤᱭᱮᱥᱚᱱ ᱠᱞᱟᱵᱽ, ᱵᱷᱟᱨᱚᱛᱤ ᱥᱟᱦᱤᱛᱭᱚ ᱥᱚᱢᱢᱮᱞᱚᱱ, ᱠᱷᱟᱛᱲᱟ Adivasi Cultural and Development Centre ᱟᱨ Adivasi Socio Educational and Cultural Association ᱢᱮᱱᱫᱚ ᱟᱥᱮᱠᱟ ᱯᱟᱥᱴᱟ ᱥᱮᱱ ᱠᱷᱚᱱ ᱦᱚᱸ ᱜᱚᱢᱟᱥᱛᱟ ᱜᱚᱢᱠᱮ ᱢᱟᱹᱱ ᱠᱚ ᱪᱟᱞ ᱟᱫᱮ ᱛᱟᱦᱮᱱ᱾ ᱜᱚᱢᱟᱥᱛᱟ ᱜᱚᱢᱠᱮ ᱱᱤᱛᱟᱜ ᱱᱚᱣᱟ ᱚᱠᱛᱚ ᱨᱤᱱᱤᱡ ᱢᱤᱫ ᱧᱩᱛᱩᱢᱟᱱ ᱚᱱᱚᱞᱤᱭᱟᱹ ᱥᱟᱶᱛᱮ ᱥᱟᱶᱛᱟ ᱥᱩᱥᱟᱹᱨᱤᱭᱟᱹ ᱢᱮᱱᱫᱚ ᱚᱠᱟ ᱞᱮᱠᱟᱱ ᱠᱟᱹᱭ ᱦᱚᱸ ᱵᱟᱝ ᱦᱩᱭᱩᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱩᱨᱩᱰᱤ ᱟᱹᱛᱩ ᱨᱤᱱᱤᱡ ᱢᱟᱱᱚᱛᱟᱱ ᱪᱚᱱᱫᱨᱚ ᱢᱳᱦᱚᱱ ᱴᱩᱰᱩ ᱤᱱᱰᱤᱭᱟᱱ ᱟᱨᱢᱤ ᱨᱮ ᱪᱟᱹᱠᱨᱤ ᱯᱩᱨᱟᱹᱣ ᱠᱟᱛᱮ ᱨᱩᱣᱟᱹᱲ ᱟᱠᱟᱱᱟᱭ ᱟᱡᱟᱜ ᱡᱟᱱᱟᱢ ᱫᱤᱥᱚᱢ ᱛᱮ᱾ 17 ᱥᱮᱨᱢᱟ ᱫᱤᱥᱚᱢ ᱨᱮᱱᱟᱜ ᱥᱮᱵᱟ ᱛᱟᱭᱚᱢ ᱛᱮ ᱱᱤᱛᱚᱜ ᱚᱲᱟᱜ ᱨᱩᱣᱟᱹᱲ ᱟᱠᱟᱱᱟᱭ ᱟᱨ ᱚᱲᱟᱜ ᱨᱮ ᱟᱡ ᱡᱟᱦᱟᱸ ᱞᱮᱠᱟᱱᱟᱜ ᱱᱟᱯᱟᱭ ᱠᱟᱹᱢᱤ ᱠᱚ ᱟᱡᱟᱜ ᱟᱹᱛᱩ ᱫᱤᱥᱚᱢ ᱨᱮᱱᱟᱜ ᱩᱛᱱᱟᱹᱣ ᱞᱟᱹᱜᱤᱫ ᱛᱮ ᱠᱟᱹᱢᱤᱭᱟᱭ ᱢᱮᱱᱛᱮ ᱦᱚᱸ ᱞᱟᱹᱭ ᱥᱚᱫᱚᱨᱮᱫ ᱛᱟᱦᱮᱱᱟᱭ᱾ ᱱᱚᱣᱟ ᱵᱮᱲᱟ ᱨᱮ ᱚᱲᱟᱜ ᱥᱟᱶᱛᱮ ᱟᱹᱛᱩ ᱡᱟᱠᱟᱛ ᱨᱤᱱ ᱦᱚᱲ ᱠᱚ ᱟᱡ ᱥᱟᱹᱜᱩᱱ ᱫᱟᱨᱟᱢ ᱞᱟᱹᱜᱤᱫ ᱠᱚ ᱥᱮᱴᱮᱨ ᱞᱮᱱ ᱛᱟᱦᱮᱸᱫ᱾ ᱯᱚᱱᱚᱛ ᱨᱤᱱᱤᱡ ᱪᱚᱱᱫᱨᱚ ᱢᱳᱦᱚᱱ ᱴᱩᱰᱩ ᱧᱩᱛᱩᱢᱟᱱ ᱢᱤᱫ ᱦᱚᱲ, ᱩᱱᱤ ᱫᱚ ᱤᱱᱰᱤᱭᱟᱱ ᱟᱨᱢᱤ ᱨᱮ 17 ᱥᱮᱨᱢᱟᱭ ᱛᱟᱦᱮᱸ ᱠᱟᱱᱟ᱾ ᱩᱱᱤ ᱫᱚ ᱪᱟᱹᱠᱨᱤ ᱠᱷᱚᱱ ᱚᱲᱟᱜ ᱮ ᱨᱩᱣᱟᱹᱲ ᱦᱮᱡ ᱮᱱᱛᱮ ᱟᱛᱩ ᱦᱚᱲ ᱢᱟ ᱦᱮᱸ ᱜᱮ, ᱟᱰᱮ ᱴᱚᱞᱟ ᱨᱮᱱ ᱦᱚᱲ ᱦᱚᱸ ᱟᱹᱰᱤ ᱨᱟᱹᱥᱠᱟᱹ ᱠᱚ ᱟᱴᱠᱟᱨ ᱠᱮᱫᱟ᱾ ᱩᱱᱤ ᱟᱨᱢᱤᱭᱟᱜ ᱚᱲᱟᱜ ᱛᱟᱭ ᱫᱚ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱞᱚᱠ ᱨᱮᱭᱟᱜ ᱵᱩᱨᱩᱰᱤ ᱟᱛᱳ ᱨᱮ᱾ ᱩᱱᱤ ᱫᱚ ᱟᱹᱰᱤ ᱟᱭᱢᱟ ᱥᱮᱨᱢᱟ ᱢᱤᱫ ᱯᱚᱱᱚᱛ ᱠᱷᱚᱱ ᱟᱨ ᱢᱤᱫ ᱯᱚᱱᱚᱛ ᱨᱮᱭ ᱛᱟᱦᱮᱸ ᱤᱫᱤᱭᱮᱱᱟ ᱟᱨ 17 ᱥᱮᱨᱢᱟ ᱛᱟᱭᱚᱢ ᱚᱲᱟᱜ ᱮ ᱨᱩᱣᱟᱹᱲᱮᱱ ᱠᱷᱟᱹᱛᱤᱨ ᱟᱛᱳ ᱴᱚᱞᱟ ᱨᱮᱱ ᱦᱚᱲ ᱥᱟᱶ ᱟᱰᱮ ᱴᱚᱞᱟ ᱨᱮᱱ ᱦᱚᱲ ᱦᱚᱸ ᱩᱱᱤ ᱫᱚ ᱛᱩᱢᱫᱟᱜ ᱴᱟᱢᱟᱠ ᱮᱱᱮᱡ ᱥᱮᱨᱮᱧ ᱛᱟᱞᱟ ᱛᱮᱠᱚ ᱟᱛᱟᱝ ᱫᱟᱨᱟᱢ ᱠᱮᱫᱮᱭᱟ᱾ ᱵᱟᱰᱟᱭᱚᱜ ᱠᱟᱱᱟ, ᱩᱱᱤ ᱫᱚ ᱚᱱᱛᱮ ᱨᱮᱜᱮ ᱜᱷᱟᱨᱚᱸᱡᱽ ᱥᱚᱝᱥᱟᱨ ᱱᱤᱭᱟᱹᱛᱮᱭ ᱛᱟᱦᱮᱸ ᱠᱟᱱᱟ᱾ ᱟᱛᱳ ᱨᱮᱱ ᱦᱚᱲ ᱫᱚ ᱩᱱᱤ ᱚᱲᱟᱜ ᱦᱤᱡᱩᱜ ᱠᱟᱛᱷᱟ ᱠᱚ ᱵᱟᱰᱟᱭ ᱠᱮᱫ ᱠᱷᱟᱱ ᱟᱛᱟᱝ ᱫᱟᱨᱟᱢ ᱠᱟᱹᱢᱤ ᱦᱚᱨᱟ ᱨᱮᱭᱟᱜ ᱡᱷᱚᱛᱚ ᱞᱮᱠᱟᱱᱟᱜ ᱠᱟᱹᱢᱤ ᱦᱚᱨᱟ ᱠᱚ ᱥᱟᱡᱟᱣ ᱥᱟᱯᱲᱟᱣ ᱞᱮᱫᱟ᱾ ᱩᱱᱤ ᱫᱚ ᱜᱟᱹᱰᱤ ᱠᱷᱚᱱ ᱯᱷᱮᱰ ᱛᱟᱭᱚᱢ ᱜᱮ ᱥᱚᱸᱜᱮ ᱥᱚᱸᱜᱮ ᱛᱮ ᱚᱸᱰᱮ ᱦᱚᱸᱠᱚ ᱡᱟᱸᱜᱟ ᱫᱟᱜ ᱠᱮᱫᱮᱭᱟ ᱟᱨ ᱵᱟᱦᱟ ᱢᱟᱞᱟ ᱠᱚ ᱟᱨᱟᱣ ᱟᱫᱮᱭᱟ ᱟᱨ ᱢᱤᱫ ᱵᱟᱨ ᱦᱚᱲ ᱫᱚ ᱵᱟᱦᱟ ᱛᱷᱩᱯᱱᱟᱹᱜ ᱦᱚᱸᱠᱚ ᱮᱢᱟᱫᱮᱭᱟ᱾ ᱱᱚᱰᱮ ᱩᱱᱟᱹᱜ ᱨᱟᱹᱥᱠᱟᱹ ᱞᱤᱧ ᱵᱩᱡᱷᱟᱹᱣ ᱠᱮᱫᱟ, ᱡᱤᱵᱚᱱ ᱨᱮ ᱱᱚᱝᱠᱟᱱ ᱨᱟᱹᱥᱠᱟᱹ ᱫᱚ ᱵᱟᱹᱞᱤᱧ ᱧᱮᱞ ᱞᱮᱫ ᱛᱟᱦᱮᱸᱫ᱾ ᱱᱚᱝᱠᱟ ᱟᱹᱛᱩ ᱫᱤᱥᱚᱢ ᱦᱚᱲ ᱠᱚ ᱱᱚᱝᱠᱟ ᱨᱟᱹᱥᱠᱟᱹ ᱠᱟᱛᱮ ᱟᱹᱞᱤᱧ ᱠᱚ ᱨᱤᱥᱤᱵᱷ ᱤᱫᱤ ᱞᱤᱧᱟ, ᱚᱱᱟᱜᱮ ᱟᱹᱰᱤ ᱨᱟᱹᱥᱠᱟᱹ ᱟᱹᱞᱤᱧ ᱦᱚᱸᱞᱤᱧ ᱵᱩᱡᱷᱟᱹᱣᱟ᱾ ᱱᱤᱛᱚᱜ ᱱᱩᱠᱩ ᱡᱚᱣᱟᱱ ᱠᱚᱞᱤᱧ ᱢᱮᱛᱟ ᱠᱚᱣᱟ ᱫᱚ ᱟᱨᱢᱤ ᱨᱮ ᱥᱮᱱᱚᱜ ᱜᱮ ᱟᱹᱰᱤ ᱵᱮᱥᱟ᱾ ᱢᱟᱱᱮ ᱚᱱᱟᱜᱤᱧ ᱢᱮᱛᱟ ᱠᱚᱣᱟ ᱫᱚ ᱪᱮᱫ, ᱟᱨᱢᱤ ᱨᱮ ᱥᱮᱱ ᱞᱮᱱᱠᱷᱟᱱ ᱡᱚᱛᱚᱣᱟᱜ ᱞᱮᱠᱟ ᱯᱷᱮᱥᱤᱞᱤᱴᱤ ᱢᱮᱱᱟᱜᱼᱟ᱾ ᱟᱨ ᱥᱚᱨᱠᱟᱨ ᱡᱚᱛᱚ ᱞᱮᱠᱟᱱ ᱮᱨᱟ ᱩᱨᱩ ᱠᱷᱚᱱ ᱡᱚᱛᱚ ᱞᱮᱠᱟ ᱜᱚᱜ ᱟᱠᱟᱫ ᱠᱚᱣᱟᱭ ᱥᱚᱨᱠᱟᱨ᱾ ᱚᱱᱟᱜᱤᱧ ᱢᱮᱱᱟ, ᱟᱨᱢᱤ ᱪᱟᱹᱠᱨᱤ ᱜᱮ ᱡᱚᱛᱚ ᱠᱷᱚᱱ ᱵᱮᱥ ᱪᱟᱹᱠᱨᱤ ᱫᱚ᱾ ᱟᱛᱳ ᱨᱮᱱ ᱦᱚᱲ ᱟᱨ ᱟᱰᱮ ᱴᱚᱞᱟ ᱨᱮᱱ ᱦᱚᱲ ᱡᱩᱢᱤᱫ ᱠᱟᱛᱮ ᱛᱩᱢᱫᱟᱜ ᱴᱟᱢᱟᱠ, ᱨᱮᱜᱽᱲᱟ, ᱡᱷᱟᱭ, ᱠᱚᱨᱛᱟᱞ, ᱵᱟᱴᱟ ᱮᱢᱟᱱ ᱠᱚ ᱤᱫᱤ ᱞᱮᱫ ᱛᱟᱦᱮᱸᱫ ᱟᱨ ᱮᱱᱮᱡ ᱥᱮᱨᱮᱧ ᱛᱟᱞᱟᱛᱮ ᱩᱱᱤ ᱫᱚᱠᱚ ᱟᱛᱟᱝ ᱫᱟᱨᱟᱢ ᱠᱮᱫᱮᱭᱟ᱾ ᱮᱱᱮᱡ ᱮᱱᱮᱡ ᱛᱮ ᱩᱱᱤ ᱟᱨᱢᱤ ᱫᱚ ᱡᱟᱦᱮᱨ ᱜᱟᱲ ᱨᱮᱠᱚ ᱤᱫᱤ ᱠᱮᱫᱮᱭᱟ᱾ ᱚᱸᱰᱮ ᱦᱚᱸ ᱩᱱᱤ ᱡᱟᱸᱜᱟ ᱫᱟᱜ ᱟᱛᱮ ᱟᱨ ᱟᱵ ᱦᱩᱛᱩᱢ ᱥᱟᱯᱷᱟ ᱠᱟᱛᱮ ᱡᱟᱦᱮᱨ ᱜᱟᱲ ᱨᱮᱭ ᱵᱚᱸᱜᱟ ᱵᱩᱨᱩ ᱠᱮᱜᱼᱟ᱾ ᱤᱱᱟᱹ ᱛᱟᱭᱱᱚᱢ ᱩᱱᱤ ᱫᱚ ᱟᱨᱦᱚᱸ ᱟᱛᱳ ᱨᱮᱭᱟᱜ ᱢᱟᱹᱡᱷᱤ ᱛᱷᱟᱱ ᱨᱮᱠᱚ ᱤᱫᱤ ᱠᱮᱫᱮᱭᱟ᱾ ᱚᱸᱰᱮ ᱦᱚᱸ ᱢᱟᱹᱡᱷᱤ ᱛᱷᱟᱱ ᱨᱮᱦᱚᱸ ᱡᱩᱨᱤᱯᱟᱹᱨᱤ ᱠᱤᱱ ᱜᱚᱰ ᱡᱚᱦᱟᱨ ᱠᱮᱜᱼᱟ᱾ ᱱᱚᱝᱠᱟ ᱠᱟᱛᱮ ᱜᱮ ᱟᱛᱳ ᱦᱚᱲ ᱠᱚᱫᱚ ᱮᱱᱮᱡ ᱥᱮᱨᱮᱧ ᱛᱟᱞᱟᱛᱮ, ᱨᱩ ᱨᱟᱦᱟ ᱛᱟᱞᱟᱛᱮ ᱩᱱᱠᱤᱱ ᱫᱚᱠᱚ ᱟᱛᱟᱝ ᱟᱹᱜᱩ ᱠᱮᱫ ᱠᱤᱱᱟ ᱚᱲᱟᱜ ᱥᱮᱫ᱾ ᱨᱟᱹᱥᱠᱟᱹ ᱢᱟ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱛᱩ ᱦᱚᱲᱟᱜ ᱥᱟᱯᱳᱨᱴ, ᱟᱹᱛᱩ ᱦᱚᱲᱟᱜ ᱮᱱᱮᱡ ᱥᱮᱨᱮᱧ, ᱛᱟᱨᱯᱚᱨᱮ ᱡᱚᱛᱚ ᱠᱷᱚᱱ ᱫᱚ ᱟᱹᱛᱩ ᱦᱚᱲ ᱟᱹᱰᱤ ᱥᱟᱯᱳᱨᱴ ᱠᱚ ᱮᱢ ᱞᱮᱜᱼᱟ ᱡᱮ ᱱᱚᱝᱠᱟ ᱱᱚᱝᱠᱟ ᱵᱚ ᱟᱹᱜᱩᱭᱮᱭᱟ ᱢᱮᱱᱛᱮ, ᱱᱚᱝᱠᱟ ᱢᱤᱫᱴᱟᱝ ᱫᱤᱥᱚᱢ ᱡᱟᱹᱨᱤ ᱠᱟᱛᱮ ᱨᱮ ᱦᱤᱡᱩᱜ ᱠᱟᱱᱟ, ᱡᱤᱵᱚᱱᱮ ᱵᱟᱧᱪᱟᱣ ᱟᱹᱜᱩᱭᱮᱫᱼᱟ, ᱟᱵᱚ ᱠᱚ ᱥᱟᱢᱱᱟ ᱨᱮ ᱡᱮᱢᱛᱤ ᱨᱟᱹᱥᱠᱟᱹ ᱵᱚ ᱟᱹᱜᱩᱭ ᱢᱟ᱾ ᱵᱟᱹᱧ ᱵᱷᱟᱹᱵᱤ ᱞᱮᱫᱼᱟ ᱡᱮ ᱱᱚᱝᱠᱟ ᱦᱩᱭᱩᱜᱼᱟ ᱢᱮᱱᱛᱮ, ᱠᱤᱱᱛᱩ ᱱᱚᱰᱮ ᱦᱮᱡ ᱠᱟᱛᱮᱧ ᱵᱩᱡᱷᱟᱹᱣᱮᱫᱼᱟ ᱡᱮ ᱱᱩᱱᱟᱹᱜ ᱟᱹᱠᱤᱱ ᱯᱨᱚᱛᱤ, ᱢᱟᱱᱮ, ᱱᱩᱱᱟᱹᱜ ᱠᱩᱠᱢᱩ ᱠᱚ ᱫᱚᱦᱚ ᱞᱮᱫᱼᱟ, ᱢᱟᱱᱮ, 17 ᱵᱚᱨᱥᱚ ᱠᱷᱚᱱ ᱛᱮᱦᱮᱧᱟᱜ ᱫᱤᱱ, ᱢᱟᱱᱮ, 17 ᱵᱚᱨᱥᱚ ᱪᱮᱫ ᱞᱮᱠᱟᱛᱮ ᱵᱤᱛᱟᱹᱣᱮᱱᱟ, ᱚᱱᱟ, ᱢᱟᱱᱮ, ᱟᱹᱰᱤ ᱠᱚᱥᱴᱚ᱾ ᱵᱚᱸᱜᱟ ᱵᱩᱨᱩ ᱟᱥᱤᱨᱵᱟᱫᱽ ᱛᱮ ᱟᱹᱰᱤ ᱥᱚᱠᱛᱚ ᱞᱤᱧ ᱵᱚᱸᱜᱟ ᱵᱩᱨᱩ ᱠᱚᱞᱤᱧ ᱦᱚᱦᱚ ᱟᱠᱟᱫ ᱠᱚᱣᱟ᱾ ᱩᱱᱤ ᱟᱨᱢᱤᱭᱟᱜ ᱠᱟᱛᱷᱟ ᱨᱮ ᱵᱟᱰᱟᱭᱚᱜ ᱠᱟᱱᱟ, ᱩᱱᱟᱹᱜ ᱫᱤᱱ, ᱩᱱᱟᱹᱜ ᱥᱮᱨᱢᱟ ᱵᱟᱦᱨᱮ ᱫᱤᱥᱚᱢ ᱨᱮᱭ ᱛᱟᱦᱮᱸ ᱠᱟᱱᱟ, ᱢᱮᱱᱠᱷᱟᱱ ᱚᱲᱟᱜ ᱫᱩᱣᱟᱹᱨ ᱨᱮᱭᱟᱜ ᱠᱟᱛᱷᱟ ᱫᱚ ᱦᱩᱱᱟᱹᱝ ᱮ ᱦᱤᱲᱤᱧ ᱪᱟᱵᱟ ᱞᱮᱫ ᱛᱟᱦᱮᱸᱫ᱾ ᱟᱹᱛᱩ ᱫᱤᱥᱚᱢ ᱨᱮ ᱦᱮᱡ ᱠᱟᱛᱮ ᱡᱮ ᱱᱩᱱᱟᱹᱜ ᱨᱟᱹᱥᱠᱟᱹᱭ ᱟᱴᱠᱟᱨᱟ, ᱚᱱᱟ ᱫᱚ ᱵᱟᱝ ᱮ ᱵᱷᱟᱹᱵᱤᱛ ᱠᱟᱜ ᱛᱟᱦᱮᱸᱫ᱾ ᱵᱟᱦᱨᱮ ᱫᱤᱥᱚᱢ ᱨᱮ ᱡᱟᱦᱟᱸ ᱛᱤᱱᱟᱹᱜ ᱫᱩᱠ ᱠᱚᱥᱴᱚ ᱥᱟᱦᱟᱣ ᱠᱟᱛᱮ ᱮ ᱛᱟᱦᱮᱸ ᱠᱟᱱ ᱨᱮᱦᱚᱸ, ᱢᱮᱱᱠᱷᱟᱱ ᱱᱩᱱᱟᱹᱜ ᱨᱟᱹᱥᱠᱟᱹᱭ ᱟᱴᱠᱟᱨ ᱠᱮᱜᱼᱟ, ᱚᱱᱟ ᱠᱚ ᱥᱟᱱᱟᱢ ᱫᱩᱠ ᱠᱚᱥᱴᱚ ᱨᱮᱭᱟᱜ ᱥᱮ ᱵᱷᱟᱵᱽᱱᱟ ᱨᱮᱭᱟᱜ ᱠᱟᱛᱷᱟ ᱠᱚᱫᱚᱭ ᱦᱤᱲᱤᱧ ᱪᱟᱵᱟ ᱠᱮᱜᱼᱟ᱾ ᱚᱱᱟᱛᱮ ᱚᱱᱟ ᱴᱚᱴᱷᱟ ᱨᱮ ᱥᱮ ᱟᱛᱟᱝ ᱫᱟᱨᱟᱢ ᱚᱠᱛᱚ ᱛᱤᱱᱟᱹᱜ ᱜᱟᱱ ᱦᱚᱲ ᱠᱚ ᱥᱮᱴᱮᱨ ᱟᱠᱟᱱ ᱛᱟᱦᱮᱸᱫ, ᱡᱷᱚᱛᱚ ᱦᱚᱲ ᱜᱮ ᱟᱹᱰᱤ ᱨᱟᱹᱥᱠᱟᱹ ᱥᱟᱞᱟᱜ ᱮ ᱥᱟᱨᱦᱟᱣ ᱠᱮᱫ ᱠᱚᱣᱟ᱾ ᱱᱚᱣᱟ ᱫᱚ ᱯᱟᱹᱪᱷᱞᱟᱹᱜ ᱨᱮᱭᱟᱜ ᱫᱚ ᱵᱟᱝᱟ, ᱟᱵᱚ ᱡᱤᱵᱚᱱ ᱵᱚᱱ ᱨᱚᱠᱠᱷᱟᱭᱟ ᱟᱨ ᱟᱵᱚ ᱟᱹᱛᱩ ᱫᱤᱥᱚᱢ ᱵᱚᱱ ᱨᱚᱠᱠᱷᱟᱭᱟ ᱟᱨ ᱟᱵᱚᱣᱟᱜ ᱯᱚᱨᱤᱵᱟᱨ ᱠᱚ ᱱᱟᱯᱟᱭ ᱵᱮᱥ ᱜᱮᱵᱚᱱ ᱫᱚᱦᱚᱭᱟ ᱟᱨ ᱫᱤᱥᱚᱢ ᱠᱚ ᱡᱚᱛᱚ ᱨᱚᱯᱷᱟ ᱜᱮᱵᱚᱱ ᱛᱟᱦᱮᱸ ᱦᱚᱪᱚᱭᱟ᱾ ᱚᱱᱟᱛᱮ ᱟᱹᱞᱤᱧ ᱞᱤᱧ ᱥᱟᱨᱦᱟᱣᱮᱫᱼᱟ ᱡᱮ ᱯᱩᱞᱤᱥ ᱟᱨ ᱟᱨᱢᱤ ᱨᱮᱫᱚ ᱪᱟᱞᱟᱜ ᱫᱚ ᱟᱹᱰᱤ ᱵᱮᱥ ᱜᱮᱭᱟ ᱟᱨ ᱟᱹᱰᱤ ᱱᱟᱯᱟᱭ ᱜᱮᱭᱟ ᱟᱨ ᱥᱟᱨᱟ ᱡᱤᱵᱚᱱ ᱞᱟᱹᱜᱤᱫ ᱛᱮ ᱠᱮᱱᱫᱨᱚ ᱥᱚᱨᱠᱟᱨ ᱭᱟ ᱛᱚ ᱩᱲᱤᱥᱥᱟ ᱥᱚᱨᱠᱟᱨ ᱡᱚᱛᱚ ᱨᱚᱠᱚᱢ ᱥᱩᱵᱤᱫᱷᱟᱭ ᱮᱢ ᱟᱠᱟᱫ᱾ ᱚᱱᱟᱛᱮ ᱟᱹᱞᱤᱧᱟᱜ ᱥᱟᱨᱦᱟᱣ ᱫᱚ᱾ ᱟᱹᱞᱤᱧ ᱞᱤᱧ ᱥᱟᱨᱦᱟᱣᱮᱫ ᱠᱚᱣᱟ ᱡᱮ ᱡᱟᱦᱟᱸ ᱜᱮ ᱟᱹᱛᱩ ᱫᱤᱥᱚᱢ ᱨᱮᱱ ᱦᱚᱲ ᱠᱚ ᱢᱮᱱᱟᱜ ᱠᱚᱣᱟ ᱛᱟᱵᱚᱱ, ᱟᱵᱚᱱ ᱡᱚᱣᱟᱱ ᱠᱚ ᱵᱟᱠᱷᱟᱱ ᱯᱤᱞᱟ ᱠᱚ, ᱡᱚᱛᱚ ᱦᱚᱲ ᱜᱮ ᱱᱚᱣᱟ ᱨᱮ ᱠᱟᱹᱢᱤ ᱨᱮ ᱥᱮᱞᱮᱫᱚᱜ ᱠᱷᱟᱱ ᱫᱚ ᱟᱹᱰᱤ ᱵᱮᱥᱚᱜᱚᱜᱼᱟ᱾ ᱯᱷᱚᱨᱚᱠ ᱢᱟᱱᱮ ᱟᱹᱰᱤ ᱜᱟᱱ ᱞᱤᱧ ᱧᱮᱞ ᱠᱮᱜᱼᱟ, ᱡᱟᱦᱳ ᱱᱩᱠᱤᱱ ᱦᱚᱲ ᱫᱤᱥᱚᱢ ᱨᱮ ᱟᱹᱠᱤᱱᱟᱜ ᱡᱤᱵᱚᱱ ᱚᱰᱟᱣ ᱠᱟᱛᱮ ᱠᱤᱱ ᱦᱮᱡ ᱥᱮᱴᱮᱨ ᱟᱠᱟᱱᱟ ᱟᱨ ᱟᱹᱠᱤᱱᱟᱜ ᱟᱹᱛᱩ ᱫᱤᱥᱚᱢ ᱨᱮ ᱱᱤᱛᱚᱝ ᱱᱟᱣᱟ ᱡᱚᱱᱢᱚ ᱧᱟᱢ ᱠᱟᱛᱮ ᱟᱹᱠᱤᱱᱟᱜ ᱯᱚᱨᱤᱵᱟᱨ ᱥᱟᱞᱟᱜ ᱠᱤᱱ ᱛᱟᱦᱮᱸᱭᱮᱱᱟ᱾ ᱚᱲᱟᱜ ᱦᱚᱲᱟᱜ ᱠᱟᱛᱷᱟ ᱨᱮᱦᱚᱸ ᱵᱟᱰᱟᱭᱮᱱᱟ, ᱩᱱᱠᱩ ᱫᱚ ᱢᱤᱫ ᱯᱚᱱᱚᱛ ᱠᱷᱚᱱ ᱟᱨ ᱢᱤᱫ ᱯᱚᱱᱚᱛ ᱨᱮᱠᱚ ᱪᱟᱞᱟᱜ ᱠᱟᱱ ᱛᱟᱦᱮᱸᱫ᱾ ᱩᱱ ᱚᱠᱛᱚ ᱚᱱᱛᱮ ᱨᱮᱫᱚ ᱟᱹᱛᱩ ᱫᱤᱥᱚᱢ ᱞᱮᱠᱟ ᱫᱚ ᱵᱟᱝᱟ, ᱚᱱᱛᱮ ᱨᱮᱫᱚ ᱥᱚᱦᱚᱨ ᱵᱟᱡᱟᱨ ᱨᱮᱱ ᱦᱚᱲ ᱞᱮᱠᱟ ᱜᱮ ᱛᱟᱦᱮᱱ ᱦᱩᱭᱩᱜ ᱠᱟᱱ ᱛᱟᱦᱮᱸᱫ᱾ ᱢᱮᱱᱠᱷᱟᱱ ᱟᱹᱛᱩ ᱴᱚᱞᱟ ᱨᱮᱫᱚ ᱱᱤᱱᱟᱹᱜ ᱨᱟᱹᱥᱠᱟᱹ ᱦᱩᱭᱩᱜᱼᱟ, ᱩᱱᱤ ᱦᱚᱸ ᱵᱟᱝ ᱮ ᱟᱴᱠᱟᱨ ᱡᱚᱝ ᱠᱟᱱ ᱛᱟᱦᱮᱸᱫ᱾ ᱟᱛᱳ ᱴᱚᱞᱟ ᱨᱮᱱ ᱦᱚᱲᱟᱜ ᱨᱟᱹᱥᱠᱟᱹ ᱧᱮᱞ ᱠᱟᱛᱮ, ᱟᱛᱳ ᱴᱚᱞᱟ ᱨᱮᱱ ᱦᱚᱲᱟᱜ ᱠᱟᱛᱷᱟ ᱵᱟᱛᱨᱟ ᱟᱸᱡᱚᱢ ᱠᱟᱛᱮ, ᱟᱛᱳ ᱴᱚᱞᱟ ᱨᱮᱱ ᱦᱚᱲᱟᱜ ᱥᱮᱨᱮᱧ ᱫᱩᱨᱟᱹᱝ ᱨᱟᱦᱟ ᱠᱚ ᱟᱸᱡᱚᱢ ᱠᱟᱛᱮ ᱢᱚᱱᱮ ᱡᱤᱣᱤ ᱫᱚ ᱨᱟᱲᱮᱡ ᱩᱛᱟᱹᱨᱮᱱ ᱛᱟᱭᱟ᱾ ᱩᱱᱤᱭᱟᱜ ᱠᱟᱛᱷᱟ ᱨᱮᱦᱚᱸ ᱵᱟᱰᱟᱭᱮᱱᱟ, ᱵᱟᱨᱦᱮ ᱦᱚᱱᱚᱛ ᱯᱚᱱᱚᱛ ᱨᱮ ᱛᱟᱦᱮᱱ ᱚᱠᱛᱚ ᱥᱮ ᱪᱟᱹᱠᱨᱤ ᱠᱟᱹᱢᱤ ᱨᱮ ᱛᱟᱦᱮᱱ ᱚᱠᱛᱚ ᱨᱮ ᱛᱤᱱᱟᱹᱜ ᱦᱟᱨᱠᱮᱛ ᱥᱟᱥᱮᱛ ᱩᱱᱠᱩᱣᱟᱜ ᱦᱩᱭ ᱟᱠᱟᱱᱟ, ᱚᱱᱟ ᱫᱚ ᱩᱱᱠᱩ ᱜᱮᱠᱚ ᱵᱟᱰᱟᱭᱟ᱾ ᱢᱮᱱᱠᱷᱟᱱ ᱟᱛᱳ ᱫᱤᱥᱚᱢ ᱨᱮ ᱦᱮᱡ ᱠᱟᱛᱮ ᱥᱟᱱᱟᱢ ᱦᱟᱨᱠᱮᱛ ᱥᱟᱥᱮᱛ ᱨᱮᱭᱟᱜ ᱠᱟᱛᱷᱟ ᱫᱚᱠᱚ ᱦᱤᱲᱤᱧ ᱪᱟᱵᱟ ᱠᱮᱜᱼᱟ᱾ ᱟᱛᱳ ᱴᱚᱞᱟ ᱨᱮ ᱦᱮᱡ ᱠᱟᱛᱮ ᱥᱮ ᱟᱛᱳ ᱫᱤᱥᱚᱢ ᱨᱮ ᱦᱮᱡ ᱠᱟᱛᱮ ᱱᱩᱱᱟᱹᱜ ᱨᱟᱹᱥᱠᱟᱹᱭ ᱟᱴᱠᱟᱨᱮᱫ ᱠᱟᱱᱟ, ᱡᱟᱦᱟᱸ ᱫᱚ ᱠᱟᱛᱷᱟ ᱛᱮ ᱵᱟᱝ ᱮ ᱞᱟᱹᱭ ᱫᱟᱲᱮᱭᱟᱜ ᱠᱟᱱᱟ᱾ ᱩᱱᱤᱭᱟᱜ ᱠᱟᱛᱷᱟ ᱨᱮ ᱟᱨᱦᱚᱸ ᱵᱟᱰᱟᱭᱚᱜ ᱠᱟᱱᱟ, ᱡᱟᱦᱟᱸᱭ ᱢᱟᱹᱭ ᱵᱟᱹᱵᱩ ᱛᱟᱠᱚ ᱢᱮᱱᱟᱜ ᱟᱠᱟᱫ ᱠᱚ, ᱡᱷᱚᱛᱚ ᱦᱚᱲ ᱜᱮ ᱡᱟᱛᱮ ᱚᱞᱚᱜ ᱯᱟᱲᱦᱟᱣ ᱰᱟᱦᱟᱨ ᱥᱮᱫ ᱠᱚ ᱞᱟᱦᱟ ᱪᱟᱞᱟᱜ ᱢᱟ, ᱪᱮᱫᱟᱜ ᱥᱮ ᱚᱞᱚᱜ ᱯᱟᱲᱦᱟᱣ ᱰᱟᱦᱟᱨ ᱫᱚ ᱱᱚᱝᱠᱟᱱ ᱰᱟᱦᱟᱨ ᱠᱟᱱᱟ, ᱡᱟᱦᱟᱸ ᱫᱚ ᱢᱤᱫ ᱫᱤᱱ ᱵᱟᱝ ᱢᱤᱫ ᱫᱤᱱ ᱦᱤᱞᱳᱜ ᱱᱟᱯᱟᱭ ᱰᱟᱦᱟᱨ ᱛᱮ ᱩᱱᱤ ᱪᱟᱞᱟᱜ ᱜᱮᱭᱟ ᱟᱨ ᱱᱟᱯᱟᱭ ᱠᱟᱹᱢᱤ ᱜᱮ ᱯᱟᱱᱛᱮ ᱧᱟᱢᱟ᱾ ᱳᱭᱮᱥᱴ ᱵᱮᱝᱜᱚᱞ ᱯᱚᱱᱚᱛ ᱨᱮᱱᱟᱜ ᱵᱤᱨᱵᱷᱩᱢ ᱦᱚᱱᱚᱛ ᱨᱮᱭᱟᱜ ᱥᱟᱱᱛᱤᱱᱤᱠᱮᱛᱚᱱ ᱥᱳᱱᱟᱡᱷᱩᱨᱤ ᱯᱚᱧᱪᱟᱭᱮᱛ ᱨᱮᱱᱟᱜ ᱥᱚᱨᱠᱟᱨ ᱰᱟᱸᱜᱟ ᱟᱹᱫᱤᱵᱟᱹᱥᱤ ᱟᱹᱛᱩ ᱠᱷᱚᱱ ᱪᱚᱱᱫᱚᱱ ᱢᱩᱨᱢᱩ ᱧᱩᱛᱩᱢᱟᱱ ᱢᱤᱫ ᱦᱚᱲᱟᱜ ᱜᱚᱡ ᱦᱚᱲᱢᱚ ᱧᱟᱢ ᱟᱠᱟᱱᱟ᱾ ᱠᱷᱚᱵᱚᱨ ᱧᱟᱢ ᱛᱟᱭᱚᱢ ᱛᱮ ᱯᱩᱞᱤᱥ ᱚᱸᱰᱮ ᱥᱮᱴᱮᱨ ᱞᱮᱱ ᱛᱟᱦᱮᱱᱮ ᱟᱨ ᱚᱱᱟ ᱜᱚᱡ ᱦᱚᱲᱢᱚ ᱚᱸᱰᱮ ᱠᱷᱚᱱ ᱤᱫᱤ ᱠᱟᱛᱮ ᱯᱳᱥᱴᱢᱚᱨᱴᱚᱢ ᱞᱟᱹᱜᱤᱫ ᱮ ᱵᱷᱮᱡᱟ ᱟᱠᱟᱫᱼᱟ᱾ ᱱᱤᱛᱚᱜ ᱯᱩᱞᱤᱥ ᱱᱚᱣᱟ ᱢᱤᱫᱴᱟᱝ ᱜᱚᱡ ᱢᱟᱢᱞᱟ ᱫᱟᱹᱠᱷᱤᱞ ᱠᱟᱛᱮ ᱛᱩᱱᱠᱷᱤ ᱮᱛᱚᱦᱚᱵ ᱟᱠᱟᱫᱼᱟᱭ᱾ ᱵᱤᱨᱵᱷᱩᱢ ᱦᱚᱱᱚᱛ ᱨᱮᱭᱟᱜ ᱵᱳᱞᱯᱩᱨ ᱴᱚᱴᱷᱟ ᱨᱮ ᱢᱮᱱᱟᱜ ᱥᱟᱱᱛᱤᱱᱤᱠᱮᱛᱚᱱ, ᱚᱱᱟ ᱥᱟᱱᱛᱤᱱᱤᱠᱮᱛᱚᱱ ᱥᱩᱨ ᱨᱮᱜᱮ ᱢᱤᱫᱴᱟᱝ ᱥᱟᱱᱛᱟᱲ ᱟᱛᱳ ᱢᱮᱱᱟᱜ ᱟᱠᱟᱫᱟ, ᱡᱟᱦᱟᱸ ᱫᱚ ᱥᱚᱨᱠᱟᱨ ᱰᱟᱸᱜᱟ ᱟᱹᱫᱤᱵᱟᱹᱥᱤ ᱟᱛᱳ᱾ ᱚᱱᱟ ᱟᱛᱳ ᱨᱤᱱᱤᱡ ᱜᱮ ᱢᱤᱫᱴᱟᱝ ᱠᱚᱲᱟ ᱧᱤᱫᱟᱹ ᱵᱮᱲᱟ ᱥᱮ ᱜᱚᱡ ᱮᱱᱟ᱾ ᱢᱮᱱᱠᱷᱟᱱ ᱩᱱᱤ ᱠᱚᱲᱟ ᱪᱤᱠᱟᱛᱮᱭ ᱜᱚᱡ ᱮᱱᱟ ᱥᱮ ᱚᱠᱚᱭ ᱠᱚ ᱜᱚᱡ ᱠᱮᱫᱮᱭᱟ, ᱚᱱᱟ ᱨᱮᱭᱟᱜ ᱥᱟᱹᱨᱤ ᱠᱟᱛᱷᱟ ᱫᱚ ᱵᱟᱝ ᱵᱟᱰᱟᱭ ᱧᱟᱢ ᱟᱠᱟᱱᱟ᱾ ᱟᱛᱳ ᱨᱮᱱ ᱦᱚᱲ ᱩᱱᱤ ᱠᱚᱲᱟ ᱜᱚᱡ ᱮᱱ ᱠᱷᱚᱵᱚᱨ ᱥᱮᱛᱟᱜ ᱵᱮᱲᱟ ᱠᱚ ᱵᱟᱰᱟᱭ ᱠᱮᱫ ᱠᱷᱟᱱ ᱟᱰᱮ ᱴᱚᱞᱟ ᱨᱮᱱ ᱦᱚᱲ ᱠᱚ ᱡᱟᱣᱨᱟᱭᱮᱱᱟ ᱟᱨ ᱠᱚ ᱧᱮᱞ ᱠᱮᱫᱮᱭᱟ ᱥᱟᱹᱨᱤᱜᱮ ᱜᱚᱡ ᱟᱠᱟᱱ ᱜᱮᱭᱟ᱾ ᱥᱚᱸᱜᱮ ᱥᱚᱸᱜᱮ ᱛᱮ ᱯᱩᱞᱤᱥ ᱠᱚ ᱠᱷᱚᱵᱚᱨᱟᱫ ᱠᱚ ᱛᱟᱦᱮᱸᱫ᱾ ᱥᱟᱱᱛᱤᱱᱤᱠᱮᱛᱚᱱ ᱛᱷᱟᱱᱟ ᱨᱮᱱ ᱯᱩᱞᱤᱥ ᱥᱚᱸᱜᱮ ᱥᱚᱸᱜᱮ ᱛᱮᱠᱚ ᱥᱮᱴᱮᱨ ᱞᱮᱱᱟ ᱟᱨ ᱩᱱᱤ ᱠᱚᱲᱟ ᱩᱫᱽᱫᱷᱟᱹᱨ ᱠᱟᱛᱮ ᱯᱳᱥᱴᱢᱚᱨᱴᱚᱢ ᱞᱟᱹᱜᱤᱫ ᱦᱚᱥᱯᱤᱴᱟᱞ ᱠᱚ ᱵᱷᱮᱡᱟ ᱠᱮᱫᱮᱭᱟ᱾ ᱩᱱᱤ ᱠᱚᱲᱟ ᱪᱮᱠᱟᱛᱮᱭ ᱜᱚᱡ ᱮᱱᱟ, ᱚᱱᱟ ᱨᱮᱭᱟᱜ ᱠᱟᱛᱷᱟ ᱯᱩᱞᱤᱥ ᱠᱚᱫᱚ ᱟᱹᱰᱤ ᱜᱟᱱ ᱦᱚᱲ ᱠᱚ ᱠᱩᱞᱤ ᱞᱮᱫ ᱠᱚᱣᱟ, ᱢᱮᱱᱠᱷᱟᱱ ᱥᱟᱹᱨᱤ ᱠᱟᱛᱷᱟ ᱫᱚ ᱚᱠᱚᱭ ᱦᱚᱸ ᱵᱟᱝ ᱠᱚ ᱞᱟᱹᱭ ᱫᱟᱲᱮ ᱟᱠᱟᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱ ᱛᱟᱦᱮᱸᱫ, ᱩᱱᱤ ᱠᱚᱲᱟ ᱫᱚ ᱵᱟᱝᱢᱟ ᱢᱤᱫᱴᱟᱝ ᱥᱟᱨᱵᱷᱤᱥ ᱦᱚᱲᱟᱜ ᱚᱲᱟᱜ ᱫᱤᱱ ᱦᱤᱞᱳᱜ ᱜᱮ ᱦᱚᱨᱦᱚᱭᱮᱫ ᱠᱟᱱ ᱛᱟᱦᱮᱸᱫ᱾ ᱛᱤᱦᱤᱧ ᱧᱤᱫᱟᱹ ᱦᱚᱸ ᱩᱱᱤ ᱫᱚ ᱚᱱᱟ ᱚᱲᱟᱜ ᱨᱮᱜᱮ ᱛᱟᱦᱮᱸ ᱠᱟᱱᱟ, ᱢᱮᱱᱠᱷᱟᱱ ᱧᱤᱫᱟᱹ ᱵᱮᱲᱟ ᱪᱮᱠᱟᱛᱮ ᱩᱱᱤ ᱜᱚᱡ ᱮᱱᱟ, ᱚᱱᱟ ᱫᱚ ᱚᱠᱚᱭ ᱦᱚᱸ ᱵᱟᱝ ᱠᱚ ᱵᱟᱰᱟᱭᱟ᱾ ᱢᱤᱫ ᱵᱟᱨ ᱦᱚᱲ ᱠᱚ ᱟᱭ ᱩᱢᱟᱹᱱᱮᱫ ᱠᱟᱱᱟ ᱩᱱᱤ ᱫᱚ ᱵᱟᱝᱢᱟ ᱥᱚᱨᱴ ᱥᱟᱨᱠᱤᱴ ᱠᱟᱛᱮ ᱮ ᱜᱚᱡ ᱟᱠᱟᱱᱟ᱾ ᱢᱮᱱᱠᱷᱟᱱ ᱥᱟᱹᱨᱤ ᱠᱟᱛᱷᱟ ᱪᱮᱫ ᱠᱟᱱᱟ, ᱚᱱᱟ ᱜᱮ ᱱᱤᱛ ᱯᱩᱞᱤᱥ ᱠᱚ ᱯᱟᱱᱛᱮᱭᱮᱫ ᱠᱟᱱᱟ᱾ ᱩᱱᱤ ᱦᱟᱨᱟ ᱨᱟᱠᱟᱵ ᱡᱩᱣᱟᱹᱱ ᱠᱚᱲᱟ ᱮ ᱜᱚᱡ ᱮᱱ ᱠᱷᱟᱹᱛᱤᱨ ᱤᱱᱟᱹ ᱟᱰᱮ ᱴᱚᱞᱟ ᱨᱮᱱ ᱦᱚᱲ ᱫᱚ ᱟᱹᱰᱤ ᱫᱩᱠ ᱠᱚ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱪᱤᱨᱟᱝ ᱦᱚᱱᱚᱛ ᱠᱚᱨᱟᱭᱵᱟᱨᱤ ᱟᱹᱛᱩ ᱨᱮ ᱦᱟᱹᱛᱤ ᱩᱛᱯᱟᱛ ᱛᱮ ᱦᱚᱲ ᱠᱚ ᱱᱤᱛᱚᱜ ᱵᱚᱛᱚᱨ ᱟᱠᱟᱱᱟ ᱠᱚ᱾ ᱦᱟᱹᱛᱤ ᱠᱚ ᱠᱚᱭᱨᱟᱵᱟᱨᱤ ᱟᱹᱛᱩ ᱵᱚᱞᱚ ᱠᱟᱛᱮᱱ ᱟᱹᱰᱤ ᱜᱟᱱ ᱠᱚ ᱦᱟᱹᱱ ᱟᱠᱟᱜᱼᱟ᱾ ᱚᱱᱟ ᱥᱟᱶᱛᱮ ᱚᱸᱰᱮᱱᱟᱜ ᱮᱞ.ᱯᱤ. ᱥᱠᱩᱞ ᱦᱚᱸᱠᱚ ᱨᱟᱹᱯᱩᱫ ᱟᱠᱟᱜᱼᱟ, ᱡᱟᱦᱟᱸ ᱠᱷᱟᱹᱛᱤᱨ ᱛᱮ ᱯᱟᱹᱴᱷᱩᱣᱟᱹ ᱠᱚ ᱱᱤᱛᱚᱜ ᱚᱞ ᱯᱟᱲᱦᱟᱣ ᱞᱟᱹᱜᱤᱫ ᱛᱮ ᱟᱭᱢᱟ ᱮᱴᱠᱮᱴᱚᱬᱮ ᱨᱮᱠᱚ ᱯᱟᱲᱟᱣ ᱟᱠᱟᱱᱟ᱾ ᱪᱤᱨᱟᱝ ᱦᱚᱱᱚᱛ ᱨᱮᱭᱟᱜ ᱠᱚᱲᱟᱭᱵᱟᱲᱤ ᱟᱛᱳ ᱨᱮ ᱢᱤᱫᱴᱟᱝ ᱮᱞ.ᱯᱤ. ᱥᱠᱩᱞ ᱢᱮᱱᱟᱜ ᱟᱠᱟᱫᱟ᱾ ᱚᱱᱟ ᱥᱠᱩᱞ ᱫᱷᱟᱨᱮ ᱫᱷᱟᱨᱮ ᱛᱮᱫᱚ ᱟᱹᱰᱤ ᱜᱟᱱ ᱜᱮ ᱵᱤᱨ ᱠᱚᱦᱚᱸ ᱢᱮᱱᱟᱜ ᱟᱠᱟᱫᱟ᱾ ᱵᱟᱰᱟᱭᱚᱜ ᱠᱟᱱᱟ, ᱟᱥᱟᱢ ᱯᱚᱱᱚᱛ ᱨᱮᱭᱟᱜ ᱪᱤᱨᱟᱝ ᱦᱚᱱᱚᱛ ᱨᱮᱫᱚ ᱵᱤᱨ ᱵᱩᱨᱩ ᱠᱚᱦᱚᱸ ᱢᱮᱱᱟᱜ ᱜᱮᱭᱟ ᱟᱨ ᱚᱱᱟ ᱵᱤᱨ ᱵᱩᱨᱩ ᱠᱚᱨᱮ ᱫᱚ ᱦᱟᱹᱛᱤ, ᱵᱟᱱᱟ, ᱥᱟᱫᱚᱢ, ᱡᱷᱚᱛᱚ ᱞᱮᱠᱟᱱ ᱡᱤᱵᱽᱼᱡᱤᱭᱟᱹᱞᱤ ᱠᱚᱦᱚᱸ ᱢᱮᱱᱟᱜ ᱟᱠᱟᱫ ᱠᱚᱣᱟ᱾ ᱚᱱᱟ ᱠᱚ ᱵᱤᱨ ᱠᱷᱚᱱ ᱜᱮ ᱵᱤᱨ ᱦᱟᱹᱛᱤ ᱫᱚ ᱟᱛᱳ ᱛᱮᱠᱚ ᱨᱟᱠᱟᱵ ᱦᱮᱡ ᱞᱮᱱᱟ, ᱡᱟᱦᱟᱸ ᱫᱚ ᱠᱚᱲᱟᱭᱵᱟᱲᱤ ᱮᱞ.ᱯᱤ. ᱥᱠᱩᱞ ᱨᱮᱠᱚ ᱥᱮᱴᱮᱨ ᱞᱮᱱᱟ᱾ ᱚᱱᱟ ᱥᱠᱩᱞ ᱨᱮ ᱜᱤᱫᱽᱨᱟᱹ ᱠᱚᱣᱟᱜ ᱡᱚᱢ ᱞᱟᱹᱜᱤᱫ ᱛᱮ ᱛᱤᱱᱟᱹᱜ ᱜᱟᱱ ᱪᱟᱣᱞᱮ ᱛᱟᱦᱮᱸ ᱠᱟᱱ, ᱡᱷᱚᱛᱚ ᱪᱟᱣᱞᱮ ᱵᱤᱨ ᱦᱟᱹᱛᱤ ᱠᱚ ᱡᱚᱢ ᱪᱟᱵᱟ ᱟᱠᱟᱫᱟ᱾ ᱱᱚᱣᱟ ᱚᱲᱟᱜ ᱫᱚ ᱜᱚᱲᱚᱢ ᱵᱟᱵᱟ ᱠᱚ ᱵᱟᱹᱲᱤᱡ ᱠᱟᱜᱼᱟ᱾ ᱧᱤᱫᱟᱹ ᱠᱚ ᱦᱮᱡ ᱮᱱᱟ, ᱥᱤᱢ ᱨᱟᱜ ᱥᱚᱢᱚᱭ, ᱢᱟᱨᱥᱟᱞᱚᱜ ᱥᱚᱢᱚᱭ ᱠᱚ ᱦᱮᱡ ᱮᱱᱟ᱾ ᱟᱫᱚ ᱵᱟᱞᱮ ᱫᱤᱥᱟᱹ ᱞᱮᱫ ᱠᱚᱣᱟ ᱮᱱᱛᱮᱫ᱾ ᱚᱸᱰᱮ ᱪᱟᱣᱞᱮ ᱛᱟᱦᱮᱸ ᱠᱟᱱᱟ, ᱥᱠᱩᱞ ᱨᱮᱱᱟᱜ ᱪᱟᱣᱞᱮ᱾ ᱵᱟᱞᱮ ᱫᱤᱥᱟᱹ ᱞᱮᱫ ᱠᱚᱣᱟ᱾ ᱟᱫᱚ ᱠᱚ ᱦᱮᱡ ᱱᱟᱠᱚ, ᱛᱤᱱ ᱨᱮ ᱵᱟᱝ ᱠᱚ ᱦᱮᱡ ᱮᱱ, ᱨᱟᱹᱯᱩᱫ ᱠᱮᱫᱟ ᱠᱚ ᱮᱱᱛᱮᱫ᱾ ᱵᱟᱞᱮ ᱫᱤᱥᱟᱹ ᱞᱮᱫ ᱠᱚᱣᱟ᱾ ᱟᱨ ᱥᱮᱛᱟᱜ ᱞᱮ ᱵᱮᱨᱮᱫ ᱮᱱᱟ, ᱟᱨ ᱦᱚᱦᱚ ᱵᱮᱨᱮᱫ ᱠᱮᱫᱮᱭᱟᱹᱧ, ᱢᱮᱛᱟᱫᱮᱭᱟᱹᱧ, "ᱵᱮᱨᱮᱫᱚᱜ ᱢᱮ, ᱥᱤᱭᱳᱜ ᱡᱚᱲᱟᱣ ᱦᱩᱭᱩᱜᱼᱟ᱾" ᱢᱟ ᱵᱮᱨᱮᱫ ᱢᱮ, ᱛᱟᱢᱟ ᱜᱚᱲᱚᱢ ᱵᱟᱵᱟ ᱢᱟ ᱚᱸᱰᱮ ᱵᱟᱨᱭᱟ ᱠᱤᱱ ᱦᱮᱡ ᱟᱠᱟᱱ, ᱚᱸᱰᱮ ᱚᱲᱟᱜ ᱠᱤᱱ ᱵᱟᱹᱲᱤᱡ ᱠᱮᱫ, ᱵᱟᱹᱲᱤᱡ ᱠᱮᱫᱟ ᱠᱤᱱ, ᱡᱚᱡᱚᱢ ᱠᱟᱱᱟ ᱠᱤᱱ᱾ ᱦᱟᱱᱛᱮ ᱠᱷᱚᱡ ᱦᱚᱲ ᱠᱚ ᱠᱚᱭᱚᱜ ᱟᱠᱟᱫ ᱛᱟᱦᱮᱱᱟ, ᱩᱱᱠᱩ ᱠᱚ ᱞᱟᱹᱭ ᱟᱫᱮᱭᱟ, "ᱩᱱᱠᱩ ᱜᱚᱲᱚᱢ ᱵᱟᱵᱟ ᱢᱟ ᱟᱯᱮ ᱥᱮᱫ ᱨᱮ᱾" ᱟᱫᱚ ᱦᱮᱡ ᱮᱱᱟᱭ, ᱚᱱᱟ ᱤᱭᱟᱹᱛᱮ ᱚᱱᱮ ᱫᱟᱹᱲ ᱟᱹᱜᱩ ᱠᱮᱫ ᱥᱤᱭᱳᱜ ᱯᱟᱭᱲᱟ ᱥᱟᱵ ᱠᱟᱛᱮ ᱜᱮ, ᱥᱟᱹᱨᱤᱱᱟᱜ ᱜᱮ ᱢᱮᱱᱟᱜ ᱠᱤᱱ᱾ ᱚᱱᱮ ᱥᱤᱭᱳᱜ ᱯᱟᱭᱲᱟ ᱥᱟᱵ ᱠᱟᱛᱮ ᱜᱮ ᱚᱱᱮ ᱫᱟᱹᱲ ᱤᱫᱤ ᱠᱮᱫᱟ᱾ ᱩᱱᱠᱤᱱ ᱦᱮᱡ ᱮᱱ ᱠᱷᱟᱡ, ᱛᱚᱵᱮ ᱩᱱᱠᱤᱱ ᱜᱚᱲᱚᱢ ᱵᱟᱵᱟ ᱫᱚ ᱦᱟᱱᱛᱮ ᱠᱤᱱ ᱨᱟᱠᱟᱵ ᱮᱱᱟ, ᱚᱱᱟ ᱜᱷᱩᱴᱩ ᱥᱮᱫ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱵᱤᱨ ᱦᱟᱹᱛᱤ ᱫᱚ ᱥᱤᱢ ᱨᱟᱜ ᱚᱠᱛᱚ ᱠᱚ ᱦᱮᱡ ᱞᱮᱱᱟ᱾ ᱩᱱ ᱚᱠᱛᱚ ᱫᱚ ᱡᱷᱚᱛᱚ ᱦᱚᱲ ᱠᱚ ᱡᱟᱹᱯᱤᱫ ᱟᱠᱟᱫ ᱛᱟᱦᱮᱸᱫ, ᱚᱠᱚᱭ ᱦᱚᱸ ᱧᱤᱫᱟᱹ ᱫᱚ ᱵᱟᱝ ᱠᱚ ᱫᱤᱥᱟᱹ ᱞᱮᱫᱟ᱾ ᱢᱮᱱᱠᱷᱟᱱ ᱩᱱᱠᱩ ᱵᱤᱨ ᱦᱟᱹᱛᱤ ᱫᱚ ᱥᱠᱩᱞ ᱚᱲᱟᱜ ᱨᱮᱭᱟᱜ ᱯᱟᱹᱪᱤᱨ ᱥᱮ ᱫᱮᱣᱟᱞ ᱨᱟᱹᱯᱩᱫ ᱠᱟᱛᱮ ᱩᱱᱠᱩ ᱵᱤᱨ ᱦᱟᱹᱛᱤ ᱠᱚ ᱵᱚᱞᱚ ᱞᱮᱱᱟ ᱟᱨ ᱥᱠᱩᱞ ᱵᱷᱤᱛᱟᱹᱨ ᱨᱮ ᱛᱟᱦᱮᱸ ᱠᱟᱱ ᱪᱟᱣᱞᱮ ᱵᱚᱥᱛᱟ ᱚᱱᱟ ᱠᱚ ᱚᱨ ᱵᱚᱜᱚᱡ ᱠᱮᱫᱟ ᱟᱨ ᱠᱚ ᱡᱚᱢ ᱪᱟᱵᱟ ᱟᱠᱟᱫᱟ᱾ ᱥᱮᱛᱟᱜ ᱵᱮᱲᱟ ᱱᱚᱝᱠᱟᱱ ᱠᱷᱚᱵᱚᱨ ᱜᱚᱴᱟ ᱯᱟᱥᱱᱟᱣᱮᱱ ᱠᱷᱟᱱ ᱚᱱᱟ ᱥᱠᱩᱞ ᱨᱮᱱ ᱢᱟᱪᱮᱫ ᱦᱚᱸᱭ ᱥᱮᱴᱮᱨ ᱞᱮᱱᱟ ᱟᱨ ᱮ ᱧᱮᱞ ᱠᱮᱜᱼᱟ ᱥᱟᱹᱨᱤᱜᱮ ᱵᱤᱨ ᱦᱟᱹᱛᱤ ᱫᱚ ᱪᱟᱣᱞᱮ ᱠᱚ ᱡᱚᱢ ᱟᱠᱟᱫᱟ᱾ ᱵᱤᱨ ᱦᱟᱹᱛᱤ ᱫᱚ ᱥᱠᱩᱞ ᱨᱮᱭᱟᱜ ᱱᱚᱝᱠᱟᱱ ᱦᱟᱞᱚᱛ ᱠᱚ ᱠᱚᱨᱟᱣ ᱠᱮᱫ ᱠᱷᱟᱱ ᱥᱠᱩᱞ ᱨᱮᱱ ᱤᱥᱤᱱ ᱵᱟᱥᱟᱝ ᱦᱚᱲ ᱟᱨ ᱢᱟᱪᱮᱫ ᱠᱚᱦᱚᱸ, ᱚᱱᱟ ᱥᱟᱶᱛᱮ ᱯᱟᱹᱴᱷᱩᱣᱟᱹ ᱜᱤᱫᱽᱨᱟᱹ ᱦᱚᱸ ᱟᱹᱰᱤ ᱦᱚᱨᱚᱵᱚᱨᱚ ᱨᱮᱠᱚ ᱯᱟᱲᱟᱣ ᱮᱱᱟ᱾ ᱟᱥᱟᱢ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱞᱮᱠᱟᱜᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱩᱲᱤᱭᱟᱯᱚᱫᱟ ᱨᱮᱭᱟᱜ ᱯᱟᱠᱴᱤᱭᱟ ᱜᱨᱟᱢ ᱯᱚᱧᱪᱟᱭᱮᱛ ᱨᱮᱱᱟᱜ ᱠᱮᱣᱴᱚᱲᱢᱟᱨᱤ ᱟᱹᱛᱩ ᱥᱩᱨ ᱨᱮ 82 ᱜᱚᱴᱟᱝ ᱦᱟᱹᱛᱤ ᱠᱚ ᱦᱮᱡ ᱥᱮᱴᱮᱨ ᱟᱠᱟᱱᱟ᱾ ᱱᱩᱠᱩ ᱡᱷᱚᱛᱚ ᱠᱚ ᱡᱷᱟᱲᱠᱷᱚᱸᱰᱤ ᱦᱟᱹᱛᱤ ᱢᱮᱱᱛᱮ ᱯᱟᱭᱛᱟᱨᱚᱜ ᱠᱟᱱᱟ᱾ ᱩᱱᱠᱩ ᱦᱟᱹᱛᱤ ᱫᱚᱞ ᱨᱮ 42 ᱜᱚᱴᱟᱝ ᱢᱟᱨᱟᱝ ᱦᱟᱹᱛᱤ ᱢᱮᱱᱟᱜ ᱠᱚᱣᱟ ᱟᱨ 30 ᱜᱚᱴᱟᱝ ᱫᱚ ᱦᱩᱰᱤᱧ ᱦᱟᱹᱛᱤ ᱢᱮᱱᱟᱜ ᱟᱠᱟᱫ ᱠᱚᱣᱟ᱾ ᱱᱩᱠᱩ ᱦᱟᱹᱛᱤ ᱠᱚᱫᱚ ᱯᱟᱠᱴᱤᱭᱟ ᱯᱚᱧᱪᱟᱭᱮᱛ ᱨᱮᱱᱟᱜ ᱠᱤᱪᱷᱤ ᱜᱟᱱ ᱟᱹᱛᱩ ᱛᱮ ᱵᱚᱞᱚ ᱠᱟᱛᱮ ᱱᱚᱰᱮ ᱠᱚ ᱛᱟᱜᱟᱲ ᱱᱟᱪᱟᱲ ᱪᱟᱵᱟ ᱟᱠᱟᱫᱼᱟ᱾ ᱦᱚᱲ ᱠᱚᱣᱟᱜ ᱵᱚᱛᱚᱨ ᱦᱚᱸ ᱟᱭᱢᱟ ᱡᱟᱹᱥᱛᱤ ᱢᱮᱱᱟᱜᱼᱟ᱾ ᱱᱩᱱᱟᱹᱜ ᱰᱷᱮᱨ ᱦᱟᱹᱛᱤ ᱢᱤᱫ ᱫᱷᱟᱣ ᱛᱮ ᱡᱩᱫᱤ ᱡᱟᱦᱟᱸ ᱟᱹᱛᱩ ᱠᱚ ᱵᱚᱞᱚᱱᱟ, ᱤᱱᱟᱹ ᱠᱷᱟᱱ ᱫᱚ ᱚᱱᱟ ᱟᱹᱛᱩ ᱨᱮᱱᱟᱜ ᱚᱲᱟᱜ ᱫᱩᱣᱟᱹᱨ ᱪᱮᱫ ᱦᱚᱸ ᱱᱟᱯᱟᱭ ᱛᱮ ᱵᱟᱝ ᱛᱟᱦᱮᱱᱟ᱾ ᱢᱮᱱᱠᱷᱟᱱ ᱠᱷᱚᱵᱚᱨ ᱧᱟᱢ ᱛᱟᱭᱚᱢ ᱛᱮ ᱵᱤᱨ ᱵᱤᱵᱷᱟᱜᱽ ᱨᱤᱱ ᱟᱹᱢᱟᱹᱞᱤᱭᱟᱹ ᱠᱚ ᱦᱮᱡ ᱞᱮᱱ ᱛᱟᱦᱮᱱ ᱠᱚ᱾ ᱦᱮᱡ ᱥᱮᱴᱮᱨ ᱠᱟᱛᱮ ᱩᱱᱠᱩ ᱦᱟᱹᱛᱤ ᱠᱚ ᱟᱨ ᱢᱤᱫ ᱫᱷᱟᱣ ᱛᱮ ᱵᱤᱨ ᱵᱷᱤᱛᱤᱨ ᱥᱮᱱ ᱠᱚ ᱞᱟᱜᱟ ᱤᱫᱤ ᱞᱮᱫ ᱠᱚ ᱛᱟᱦᱮᱸᱫ᱾ ᱢᱮᱱᱠᱷᱟᱱ ᱱᱤᱛᱚᱜ ᱫᱷᱟᱹᱵᱤᱡ ᱛᱮ ᱱᱚᱣᱟ ᱵᱚᱛᱚᱨ ᱫᱚ ᱵᱟᱝ ᱢᱩᱪᱟᱹᱫ ᱟᱠᱟᱱᱟ᱾ ᱱᱩᱠᱩ ᱦᱟᱹᱛᱤ ᱠᱚ ᱱᱚᱝᱠᱟᱱ ᱚᱠᱛᱚ ᱨᱮᱜᱮ ᱡᱷᱟᱲᱠᱷᱚᱸᱰ ᱠᱷᱚᱱ ᱳᱰᱤᱥᱟ ᱯᱚᱱᱚᱛ ᱛᱮᱠᱚ ᱦᱮᱡ ᱠᱚᱜᱼᱟ ᱟᱨ ᱳᱰᱤᱥᱟ ᱨᱮ ᱛᱤᱱ ᱡᱚᱠᱷᱚᱱ ᱠᱚ ᱵᱚᱞᱚᱱᱟ, ᱟᱭᱢᱟ ᱜᱟᱱ ᱦᱟᱹᱱ ᱦᱩᱭ ᱠᱚᱜᱼᱟ᱾ ᱱᱚᱝᱠᱟ ᱠᱤ ᱟᱫᱷᱟᱱ ᱦᱚᱲᱟᱜ ᱡᱤᱭᱚᱱ ᱦᱚᱸᱠᱚ ᱤᱫᱤ ᱠᱟᱜᱼᱟ? ᱱᱚᱣᱟ ᱢᱤᱫᱴᱟᱝ ᱢᱟᱨᱟᱝ ᱮᱴᱠᱮᱴᱚᱬᱮ ᱨᱮᱱᱟᱜ ᱠᱟᱛᱷᱟ᱾ ᱟᱨ ᱱᱩᱱ ᱰᱷᱮᱨ ᱦᱟᱹᱛᱤ ᱡᱟᱦᱟᱸ ᱛᱤᱱ ᱡᱚᱠᱷᱚᱱ ᱢᱤᱫᱴᱟᱝ ᱟᱹᱛᱩ ᱛᱮᱠᱚ ᱪᱟᱞᱟᱜᱼᱟ, ᱚᱱᱟ ᱨᱮᱱᱟᱜ ᱮᱴᱠᱮᱴᱚᱬᱮ ᱢᱟ ᱥᱟᱢᱟᱝ ᱨᱮᱜᱮ ᱧᱮᱞᱚᱜ ᱠᱟᱱᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱚᱱᱟ ᱥᱩᱨ ᱥᱩᱯᱩᱨ ᱟᱹᱛᱩ ᱨᱮᱱ ᱟᱭᱢᱟ ᱵᱚᱛᱚᱨ ᱛᱮ ᱢᱮᱱᱟᱜ ᱠᱚᱣᱟ ᱟᱨ ᱵᱚᱛᱚᱨ ᱨᱮ ᱢᱮᱱᱟᱜ ᱠᱚᱣᱟ᱾ ᱡᱩᱫᱤ ᱧᱮᱞ ᱦᱩᱭᱩᱜ ᱠᱷᱟᱱ ᱫᱚ, ᱱᱚᱜᱼᱚᱭ ᱱᱚᱣᱟ ᱡᱟᱦᱟᱸ ᱛᱤᱱᱟᱹᱜ ᱵᱚᱱ ᱢᱮᱱ ᱫᱟᱲᱮᱭᱟᱜ ᱠᱷᱟᱱ ᱫᱚ, 72ᱴᱤ ᱡᱟᱦᱟᱸᱭ ᱦᱟᱹᱛᱤ ᱢᱮᱱᱟᱜ ᱠᱚᱣᱟ, ᱠᱚᱢ ᱥᱚᱢ ᱫᱚ ᱵᱟᱝ, 72ᱴᱤ, 82 ᱜᱚᱴᱟᱝ᱾ ᱱᱚᱣᱟ ᱨᱮ ᱧᱮᱞ ᱦᱩᱭᱩᱜ ᱠᱷᱟᱱ ᱫᱚ, ᱢᱟᱨᱟᱝ ᱦᱟᱹᱛᱤ ᱠᱚ ᱡᱟᱦᱟᱸᱭ ᱢᱮᱱᱟᱜ ᱠᱚᱣᱟ, ᱱᱤᱛᱚᱜᱟᱜ ᱚᱠᱛᱚ ᱨᱮ ᱦᱚᱯᱚᱱ ᱠᱚ ᱢᱮᱱᱟᱜ ᱠᱚᱣᱟ, ᱚᱱᱟ ᱚᱠᱛᱚ ᱨᱮ ᱛᱤᱱ ᱡᱚᱠᱷᱚᱱ ᱡᱩᱫᱤ ᱩᱱᱠᱩ ᱨᱤᱱ ᱮᱸᱜᱟ ᱦᱟᱹᱛᱤ ᱛᱟᱦᱮᱱᱟᱭ, ᱤᱱᱟᱹ ᱠᱷᱟᱱ ᱫᱚ ᱛᱟᱹᱦᱩ ᱵᱚᱛᱚᱨ ᱡᱟᱹᱥᱛᱤ ᱠᱚᱜᱼᱟ ᱥᱟᱱᱟᱢ ᱦᱚᱲ ᱞᱟᱹᱜᱤᱫ ᱛᱮ᱾ ᱥᱩᱨᱭᱟᱹᱯᱚᱫᱟ ᱵᱞᱚᱠ ᱠᱷᱚᱱᱤᱧ ᱞᱟᱹᱭᱮᱫᱼᱟ᱾ ᱟᱪᱪᱷᱟ᱾ ᱱᱩᱠᱩ ᱡᱮ ᱱᱩᱠᱩ ᱦᱟᱹᱛᱤ ᱠᱚ ᱦᱮᱡ ᱟᱠᱟᱱᱟ, ᱱᱩᱠᱩ ᱦᱟᱹᱛᱤ ᱫᱚ ᱛᱤᱱᱟᱹᱜ ᱠᱚ ᱦᱮᱡ ᱟᱠᱟᱱᱟ ᱟᱨ ᱚᱠᱟ ᱠᱷᱚᱱᱟᱜ ᱠᱚ ᱦᱮᱡ ᱟᱠᱟᱱᱟ? ᱱᱩᱠᱩ ᱫᱚ 72ᱴᱤ ᱦᱟᱹᱛᱤ ᱠᱚ ᱦᱮᱡ ᱟᱠᱟᱱᱟ ᱟᱨ ᱱᱩᱠᱩ ᱫᱚ ᱵᱮᱸᱛᱩᱴᱤ ᱞᱟᱭᱤᱱ ᱥᱮᱱ ᱠᱷᱚᱱ ᱠᱚ ᱦᱮᱡ ᱟᱠᱟᱱᱟ᱾ ᱟᱪᱪᱷᱟ, ᱱᱩᱠᱩ ᱦᱟᱹᱛᱤ ᱫᱚ ᱱᱤᱭᱟᱹ ᱡᱮᱠᱷᱟ ᱠᱚ ᱦᱮᱡ ᱟᱠᱟᱱᱟ ᱥᱮ ᱱᱚᱣᱟ ᱢᱟᱲᱟᱝ ᱠᱚᱨᱮ ᱟᱨᱦᱚᱸ ᱠᱚ ᱦᱮᱡ ᱟᱠᱟᱱᱟ? ᱱᱩᱠᱩ ᱦᱟᱹᱛᱤ ᱫᱚ ᱢᱟᱲᱟᱝ ᱫᱷᱟᱣ ᱦᱚᱸᱠᱚ ᱦᱤᱡᱩᱜ ᱜᱮᱭᱟ ᱟᱨ ᱵᱚᱨᱥᱚ ᱥᱟᱨᱟ ᱦᱚᱸ ᱱᱚᱛᱮ᱾ ᱛᱚ ᱪᱟᱥ ᱟᱫᱚ ᱡᱟᱹᱥᱛᱤ ᱱᱚᱛᱮ ᱰᱷᱮᱨ ᱜᱮ ᱠᱷᱟᱹᱛᱤᱨ ᱛᱚ ᱡᱚᱢ ᱵᱩᱡᱷᱟᱹᱣ ᱠᱟᱛᱮ ᱟᱨ ᱱᱚᱛᱮᱱᱟᱜ ᱵᱤᱨ ᱵᱩᱨᱩ ᱯᱟᱞᱟ ᱦᱚᱸ ᱟᱹᱰᱤ ᱵᱮᱥ ᱠᱚ ᱵᱩᱡᱷᱟᱹᱣᱟ᱾ ᱠᱳᱵᱷᱤᱰ-19 ᱠᱷᱟᱹᱛᱤᱨ ᱛᱮ ᱯᱚᱞᱚᱢᱮᱱ 2 ᱥᱮᱨᱢᱟ ᱠᱷᱚᱱ ᱤᱛᱩᱱ ᱟᱥᱲᱟ ᱦᱟᱹᱯᱤᱫ ᱛᱟᱦᱮᱸ ᱠᱟᱱᱟ, ᱡᱟᱦᱟᱸ ᱠᱷᱟᱹᱛᱤᱨ ᱯᱟᱹᱴᱷᱩᱣᱟᱹ ᱠᱚ ᱟᱠᱚᱣᱟᱜ ᱚᱞᱚᱜ ᱯᱟᱲᱦᱟᱣ ᱵᱟᱝ ᱠᱚ ᱯᱩᱨᱟᱹᱣ ᱫᱟᱲᱮᱭᱟᱜ ᱠᱟᱱ ᱛᱟᱦᱮᱸᱫ, ᱟᱠᱚᱣᱟᱜ ᱚᱞᱚᱜ ᱯᱟᱲᱦᱟᱣ ᱦᱚᱸ ᱛᱷᱩᱠᱟᱹᱢ ᱛᱟᱦᱮᱸ ᱠᱟᱱ ᱛᱟᱦᱮᱸᱫ᱾ ᱚᱱᱟ ᱠᱷᱟᱹᱛᱤᱨ ᱜᱮ ᱛᱮᱦᱮᱧ ᱡᱩᱫᱤ ᱧᱮᱞ ᱦᱩᱭᱩᱜ ᱠᱷᱟᱱ ᱫᱚ, 2 ᱥᱮᱨᱢᱟ ᱛᱟᱭᱚᱢ ᱛᱮ ᱪᱤᱨᱟᱝ ᱦᱚᱱᱚᱛ ᱨᱮᱱᱟᱜ ᱥᱟᱱᱛᱤᱯᱩᱨ ᱨᱮᱱᱟᱜ ᱵᱷᱤᱥᱤᱰᱤᱥᱤ ᱞᱟᱛᱟᱨ ᱨᱮᱱᱟᱜ 745 ᱱᱚᱢᱵᱚᱨ ᱱᱟᱠᱮᱫᱨᱟ ᱮᱞᱯᱤ ᱥᱠᱩᱞ ᱨᱮ ᱟᱥᱲᱟ ᱫᱚᱦᱲᱟ ᱛᱮ ᱡᱷᱤᱡ ᱨᱩᱣᱟᱹᱲᱚᱜ ᱞᱟᱥᱟᱬᱦᱮᱫ ᱛᱮ ᱜᱚᱱᱚᱴᱥᱚᱵ ᱠᱚ ᱢᱟᱱᱟᱣ ᱠᱮᱜᱼᱟ, ᱡᱟᱦᱟᱸ ᱨᱮ ᱯᱟᱹᱴᱷᱩᱣᱟᱹ ᱠᱷᱚᱱ ᱮᱛᱚᱦᱚᱵ ᱠᱟᱛᱮ ᱢᱟᱪᱮᱛ ᱠᱚ, ᱢᱟᱪᱮᱛᱟᱹᱱᱤ ᱠᱚᱦᱚᱸ ᱚᱸᱰᱮ ᱥᱮᱴᱮᱨ ᱠᱚ ᱛᱟᱦᱮᱸ ᱠᱟᱱ ᱛᱟᱦᱮᱸᱫ᱾ ᱛᱮᱦᱮᱧ ᱱᱚᱰᱮ ᱫᱚ ᱚᱠᱟᱴᱟᱜ ᱫᱚ ᱥᱟᱭᱮᱱᱥ ᱛᱮᱠᱚ ᱢᱮᱛᱟᱜ ᱠᱟᱱᱟ ᱜᱩᱱᱚᱛᱥᱚᱵ, ᱢᱟᱱᱮ ᱱᱚᱣᱟ ᱵᱤᱨᱫᱟᱹᱜᱟᱲ ᱨᱮ ᱦᱮᱡ ᱠᱟᱛᱮ ᱛᱤᱱᱟᱹᱜ ᱜᱟᱱ ᱫᱚ ᱜᱩᱱ ᱠᱚ ᱪᱮᱫ ᱮᱫᱟ ᱜᱤᱫᱽᱨᱟᱹ, ᱚᱱᱟ ᱯᱟᱲᱦᱟᱣ ᱥᱤᱠᱠᱷᱤᱛᱚ ᱛᱤᱱᱟᱹᱜ ᱠᱚ ᱪᱮᱫ ᱮᱫᱟ, ᱚᱱᱟ ᱨᱮᱭᱟᱜ ᱵᱚᱪᱷᱚᱨ ᱵᱚᱪᱷᱚᱨ ᱢᱟᱱᱟᱣ᱾ ᱛᱮᱦᱮᱧ ᱫᱚ ᱮᱠᱥᱴᱟᱨᱱᱟᱞ ᱢᱟᱦᱟᱥᱚᱭ ᱠᱚ ᱦᱮᱡ ᱠᱟᱱᱟ᱾ ᱟᱨ ᱟᱛᱳ ᱠᱚᱨᱮᱱ? ᱟᱛᱳ ᱠᱚᱨᱮᱱ ᱨᱟᱡᱟ ᱦᱚᱸᱧ ᱦᱚᱦᱚ ᱟᱠᱟᱫ ᱠᱚᱣᱟ, ᱮᱥᱮᱢᱥᱤ ᱞᱮᱠᱟᱛᱮ ᱤᱧᱤᱧ ᱦᱚᱦᱚ ᱟᱠᱟᱫ ᱠᱚᱣᱟ, ᱢᱟᱱᱮ ᱩᱱᱠᱩ ᱜᱤᱫᱽᱨᱟᱹ ᱛᱤᱱᱟᱹᱜ ᱠᱚ ᱪᱮᱫ ᱟᱠᱟᱫ ᱛᱟᱵᱚᱱᱟ, ᱟᱵᱚᱨᱮᱱ ᱜᱤᱫᱽᱨᱟᱹ ᱯᱟᱲᱦᱟᱣ᱾ ᱛᱮᱦᱮᱧ ᱫᱚ ᱮᱠᱥᱴᱟᱨᱱᱟᱞ ᱦᱮᱡ ᱠᱟᱛᱮ ᱚᱱᱟ ᱛᱤᱱᱟᱹᱜ ᱜᱩᱱ ᱠᱚ ᱪᱮᱫ ᱠᱮᱫᱟ, ᱚᱱᱟ ᱨᱮᱱᱟᱜ ᱛᱮᱦᱮᱧ ᱫᱚ ᱩᱱᱠᱩᱣᱟᱜ ᱯᱟᱲᱦᱟᱣ ᱠᱟᱛᱮ ᱟᱸᱡᱚᱢ ᱤᱫᱤᱭᱟ᱾ ᱚᱱᱟ ᱞᱟᱹᱜᱤᱫ ᱛᱮ ᱨᱟᱡᱟᱧ ᱦᱚᱦᱚ ᱟᱠᱟᱫ ᱠᱚᱣᱟ᱾ ᱟᱨ ᱟᱥ ᱞᱮᱱᱟᱹᱧ ᱡᱮ ᱨᱟᱡᱟ ᱛᱷᱚᱲᱟ ᱜᱟᱱ ᱦᱤᱡᱩᱜ, ᱢᱮᱱᱠᱷᱟᱱ ᱤᱧᱟᱹᱜ ᱢᱮᱱ ᱞᱮᱠᱟ ᱪᱮᱫ ᱞᱮᱠᱟᱧ ᱜᱩᱱᱟᱹᱱ ᱞᱮᱱᱟ ᱡᱮ ᱟᱨ ᱛᱷᱚᱲᱟ ᱜᱟᱱ ᱠᱚ ᱦᱤᱡᱩᱜᱼᱟ, ᱢᱮᱱᱠᱷᱟᱱ ᱚᱱᱠᱟ ᱵᱟᱠᱚ ᱦᱮᱡ ᱞᱮᱱᱟ᱾ ᱮᱠᱫᱚᱢ ᱛᱤᱱᱟᱹᱜ ᱤᱧ ᱞᱟᱹᱭ ᱟᱠᱟᱫ ᱠᱚᱣᱟ, ᱢᱟᱱᱮ ᱡᱚᱛᱚ ᱜᱮ ᱵᱟᱫᱽᱫᱷᱚ ᱠᱟᱛᱮ ᱩᱱᱠᱩᱣᱟᱜ ᱠᱟᱹᱢᱤ ᱟᱲᱟᱜ ᱜᱤᱰᱤ ᱠᱟᱛᱮ ᱠᱚ ᱦᱮᱡ᱾ ᱱᱚᱰᱮᱱᱟᱜ ᱥᱠᱩᱞ ᱵᱟᱝ ᱪᱟᱞᱟᱜ ᱠᱟᱱᱟ ᱢᱚᱡᱽ ᱠᱞᱤᱭᱟᱨ᱾ ᱱᱚᱜᱼᱚᱭ ᱮᱯᱨᱤᱞ ᱠᱷᱚᱱ ᱜᱮ ᱪᱟᱞᱟᱣ ᱠᱟᱱᱟ, ᱟᱨ ᱱᱚᱝᱠᱟ ᱡᱮ ᱦᱩᱭᱱᱟ 104 ᱡᱚᱱ ᱜᱟᱱ ᱪᱷᱟᱛᱨᱚ ᱠᱚ ᱦᱩᱭᱱᱟ ᱟᱨ ᱢᱟᱥᱴᱟᱨ ᱠᱤᱱ ᱵᱟᱨᱭᱟᱭᱱᱟ, ᱯᱟᱲᱦᱟᱣ ᱜᱮ ᱵᱟᱝ ᱦᱩᱭ ᱠᱟᱱᱟ᱾ ᱥᱟᱱᱛᱟᱞᱤ ᱥᱯᱮᱥᱟᱞ ᱱᱚᱰᱮ ᱜᱤᱧ ᱛᱷᱩᱠᱟᱹᱢᱮᱜᱼᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾